ᱡᱟᱦᱟᱸ ᱢᱮᱱᱟᱜ ᱠᱚᱣᱟ ᱥᱤᱵ ᱯᱟᱨᱵᱚᱛᱤ ᱠᱚ ᱟᱨ ᱯᱤᱞᱪᱩ ᱦᱟᱲᱟᱢ ᱠᱚ ᱟᱨ ᱥᱤᱵ ᱠᱟᱹᱞᱤ ᱠᱚ, ᱩᱱᱠᱩ ᱢᱮᱱᱟᱜ ᱠᱚᱣᱟ᱾ ᱟᱨ ᱵᱟᱹᱠᱤ ᱫᱚ ᱢᱮᱱᱟᱜ ᱠᱚᱣᱟ ᱦᱚᱱᱩᱢᱟᱱ ᱟᱨ ᱨᱟᱢ ᱟᱨ ᱞᱚᱠᱷᱚᱱ ᱥᱤᱛᱟᱹ ᱟᱨ ᱡᱟᱦᱮᱨ ᱮᱨᱟ ᱜᱚᱸᱥᱟᱭ ᱮᱨᱟ ᱠᱚ᱾ ᱟᱨ ᱛᱟᱹᱨᱩᱵ ᱢᱮᱱᱟᱭᱟ, ᱡᱤᱞ᱾ ᱟᱞᱮ ᱮᱨᱤᱭᱟ ᱛᱮ ᱱᱚᱣᱟ ᱠᱚ ᱦᱤᱥᱟᱹᱵ ᱛᱮ ᱵᱟᱞᱮ ᱫᱚᱠᱷᱚᱞ ᱦᱚᱪᱚ ᱠᱟᱜ ᱩᱱᱠᱩ ᱫᱚ᱾ ᱡᱩᱫᱤ ᱩᱱᱠᱩ ᱡᱩᱫᱤ ᱠᱚ ᱢᱮᱱ ᱠᱚᱣᱟ ᱡᱮ ᱟᱞᱮ ᱨᱮᱱ ᱵᱚᱸᱜᱟ ᱠᱟᱱᱟ ᱠᱚ, ᱛᱟᱦᱚᱞᱮ ᱱᱚᱰᱮ ᱫᱚ ᱮᱱᱦᱚᱸ ᱩᱱᱠᱩ ᱫᱚ ᱪᱮᱫᱟᱜ ᱞᱮ ᱵᱚᱞᱚ ᱦᱚᱪᱚ ᱠᱟᱜ ᱠᱚᱣᱟ? ᱡᱩᱫᱤ ᱟᱞᱮ ᱦᱚᱲ ᱥᱚᱢᱟᱡᱽ ᱛᱮ ᱵᱚᱨᱪᱚᱢ ᱵᱟᱞᱮ ᱯᱩᱡᱟᱹ ᱟᱠᱟᱫ ᱵᱚᱨᱪᱚᱢ, ᱛᱟᱦᱚᱞᱮ ᱱᱚᱣᱟ ᱡᱟᱭᱜᱟ ᱫᱚ ᱵᱟᱞᱮ ᱫᱚᱠᱷᱚᱞ ᱦᱚᱪᱚ᱾ ᱡᱟᱦᱟᱸ ᱞᱮᱠᱟ ᱫᱚ ᱤᱧ ᱟᱹᱰᱤ ᱜᱟᱱ ᱵᱷᱤᱰᱤᱭᱳ ᱨᱤᱧ ᱞᱟᱹᱭ ᱟᱠᱟᱫᱼᱟ, ᱥᱮᱧ ᱞᱟᱹᱭ ᱟᱹᱜᱩᱭᱮᱫ ᱜᱮᱭᱟ, ᱡᱮ ᱵᱟᱝᱟ ᱟᱵᱚ ᱥᱟᱱᱛᱟᱲ ᱫᱚ ᱟᱹᱰᱤ ᱜᱟᱱ ᱡᱟᱭᱜᱟ ᱨᱮ ᱟᱹᱰᱤ ᱯᱨᱚᱠᱟᱨ ᱵᱚᱱ ᱟᱫ ᱟᱠᱟᱱᱟ ᱵᱚᱱ᱾ ᱟᱨ ᱱᱚᱣᱟ ᱫᱚ ᱟᱹᱰᱤ ᱜᱟᱱ ᱦᱚᱲ ᱠᱚ ᱢᱮᱱᱟ ᱡᱮ ᱵᱟᱝᱟ ᱪᱤᱠᱟᱹ ᱵᱚᱱ ᱟᱫ ᱟᱠᱟᱱᱟ᱾ ᱟᱫ ᱟᱠᱟᱱᱟ ᱵᱚᱱ ᱛᱮᱫᱚ ᱱᱚᱣᱟ, ᱡᱮᱢᱚᱱ ᱟᱹᱰᱤ ᱜᱟᱱ ᱫᱚ ᱠᱟᱛᱷᱟ ᱨᱮᱱᱟᱜ ᱠᱷᱨᱤᱥᱪᱟᱱ ᱨᱮᱠᱚ ᱪᱟᱞᱟᱜ ᱠᱟᱱ ᱠᱷᱟᱱ ᱩᱱᱠᱩ ᱫᱚ ᱥᱟᱱᱛᱟᱲ ᱨᱮ ᱦᱟᱸᱜ ᱵᱟᱵᱚ ᱞᱮᱠᱷᱟᱭᱮᱫ ᱠᱚᱣᱟ᱾ ᱟᱨ ᱩᱱᱠᱩ ᱫᱚᱠᱚ ᱞᱟᱹᱭᱮᱫ ᱜᱮᱭᱟ ᱡᱮ ᱵᱟᱝᱟ ᱥᱟᱱᱛᱟᱲ ᱠᱟᱱᱟᱞᱮ᱾ ᱥᱮ ᱟᱹᱰᱤ ᱜᱟᱱ ᱥᱟᱱᱛᱟᱲ ᱫᱚ ᱱᱮᱛᱟᱨ ᱢᱟᱱᱮ ᱟᱹᱰᱤ ᱨᱚᱠᱚᱢ ᱵᱚᱸᱜᱟ ᱵᱩᱨᱩ ᱠᱚ ᱥᱮᱵᱟᱭᱮᱫ ᱠᱚᱛᱮ ᱠᱚ, ᱮᱱᱛᱮ ᱨᱮᱦᱚᱸ ᱥᱟᱱᱛᱟᱲ ᱜᱮᱠᱚ ᱞᱟᱹᱭᱚᱜ ᱠᱟᱱᱟ᱾ ᱟᱫᱚ ᱱᱚᱣᱟ ᱡᱟᱦᱟᱸ ᱛᱮᱦᱮᱧᱟᱜ ᱵᱷᱤᱰᱤᱭᱳ ᱠᱟᱱᱟ, ᱱᱚᱣᱟ ᱫᱚ ᱦᱩᱭᱩᱜ ᱠᱟᱱᱟ ᱯᱚᱥᱪᱤᱢ ᱵᱟᱝᱜᱟᱞ, ᱢᱟᱞᱫᱟ ᱰᱤᱥᱴᱤᱠ ᱨᱮᱱᱟᱜ ᱠᱟᱱᱟ᱾ ᱟᱨ ᱢᱟᱞᱫᱟ ᱰᱤᱥᱴᱤᱠ ᱨᱮᱫᱚ ᱱᱚᱣᱟ, ᱡᱮᱢᱚᱱ ᱡᱟᱦᱟᱸ ᱞᱮᱠᱟ ᱵᱚᱱ ᱵᱟᱰᱟᱭ ᱜᱮᱭᱟ ᱡᱮ ᱵᱟᱝᱟ ᱱᱤᱛᱚᱜ ᱫᱚ ᱟᱵᱚᱣᱟᱜ ᱥᱟᱱᱛᱟᱲ ᱠᱚᱣᱟᱜ ᱵᱟᱦᱟ ᱵᱚᱸᱜᱟ ᱯᱟᱨᱚᱢᱮᱱ ᱛᱟᱵᱚᱱᱟ ᱦᱟᱸᱜ᱾ ᱛᱚ ᱡᱚᱛᱚ ᱦᱚᱲ ᱜᱮ ᱥᱮ ᱟᱹᱰᱤ ᱜᱟᱱ ᱡᱟᱭᱜᱟ ᱨᱮᱜᱮ ᱥᱮ ᱟᱹᱛᱩ ᱟᱹᱛᱩ ᱨᱮᱜᱮ ᱡᱟᱦᱟᱸ ᱨᱮ ᱠᱷᱨᱤᱥᱪᱟᱱ ᱵᱟᱫ ᱠᱟᱛᱮ ᱱᱟᱦᱟᱜ ᱥᱟᱱᱛᱟᱲ ᱥᱩᱢᱩᱝ ᱢᱮᱱᱟᱜ ᱟᱠᱟᱫ ᱵᱚᱱᱟ ᱡᱟᱦᱮᱨ ᱟᱹᱨᱤᱪᱟᱹᱞᱤ ᱨᱮᱱ, ᱛᱚ ᱩᱱᱠᱩ ᱫᱚ ᱡᱚᱛᱚ ᱜᱮᱵᱚᱱ ᱵᱟᱦᱟᱭᱮᱱᱟ᱾ ᱟᱨ ᱱᱚᱝᱠᱟᱱ ᱪᱤᱛᱟᱹᱨ ᱜᱮ ᱱᱚᱣᱟ ᱧᱮᱞ ᱮᱱᱟ ᱡᱮ ᱵᱟᱝᱟ ᱢᱟᱞᱫᱟ ᱰᱤᱥᱴᱤᱠ ᱨᱮᱱᱟᱜ, ᱯᱚᱥᱪᱤᱢ ᱵᱟᱝᱜᱟᱞ ᱨᱮᱱᱟᱜ, ᱡᱮ ᱵᱟᱝᱟ ᱱᱚᱰᱮ ᱨᱤᱱ ᱥᱟᱱᱛᱟᱲ ᱦᱚᱸᱠᱚ ᱵᱟᱦᱟᱭᱮᱱ ᱜᱮᱭᱟ ᱵᱟᱦᱟ ᱫᱚ᱾ ᱟᱫᱚ ᱱᱩᱠᱩᱣᱟᱜ ᱡᱟᱦᱮᱨ ᱨᱮᱫᱚ ᱱᱟ ᱢᱤᱫᱴᱤᱡ ᱜᱟᱱ ᱥᱟᱨᱡᱚᱢ ᱫᱟᱨᱮ ᱢᱮᱱᱟᱜ ᱟᱠᱟᱫ᱾ ᱟᱨ ᱡᱟᱦᱟᱸ ᱞᱮᱠᱟ ᱫᱚᱵᱚᱱ ᱵᱟᱰᱟᱭ ᱜᱮᱭᱟ ᱡᱮ ᱵᱟᱝᱟ ᱟᱹᱰᱤ ᱜᱟᱱ ᱦᱚᱲ ᱡᱮ ᱵᱟᱝᱟ ᱟᱵᱚ ᱫᱚ ᱥᱟᱨᱡᱚᱢ ᱫᱟᱨᱮ ᱫᱚ ᱱᱤᱦᱟᱹᱛᱤ ᱫᱚᱨᱠᱟᱨ ᱡᱟᱦᱟᱸ ᱡᱟᱦᱮᱨ ᱛᱷᱟᱱ ᱨᱮᱜᱮ᱾ ᱟᱨ ᱟᱹᱰᱤ ᱜᱟᱱ ᱡᱟᱭᱜᱟ ᱨᱮᱫᱚ ᱥᱟᱨᱡᱚᱢ ᱫᱟᱨᱮ ᱵᱟᱹᱱᱩᱜ ᱟᱠᱟᱫ ᱛᱟᱠᱚᱣᱟ᱾ ᱮᱱᱛᱮ ᱨᱮᱦᱚᱸ ᱢᱟᱱᱮ ᱟᱠᱚ ᱥᱟᱨᱡᱚᱢ ᱰᱷᱟᱹᱨᱣᱟᱹᱜ ᱨᱮᱦᱚᱸ ᱢᱟᱜ ᱟᱹᱜᱩ ᱠᱟᱛᱮ ᱠᱚ ᱵᱤᱫ ᱛᱮ ᱚᱱᱟᱜᱮ ᱥᱟᱨᱡᱚᱢ ᱫᱟᱨᱮ ᱨᱩᱯ ᱛᱮᱠᱚ ᱵᱚᱸᱜᱟ ᱵᱩᱨᱩᱣᱟᱜ ᱠᱟᱱᱟ᱾ ᱟᱫᱚ ᱱᱚᱰᱮᱱᱟᱜ ᱡᱟᱦᱟᱸ ᱪᱤᱛᱟᱹᱨ ᱧᱮᱞᱚᱜ ᱠᱟᱱᱟ ᱡᱮ ᱵᱟᱝᱟ ᱢᱟᱞᱫᱟ ᱰᱤᱥᱴᱤᱠ ᱨᱮᱱᱟᱜ, ᱱᱚᱣᱟ ᱫᱚ ᱦᱩᱭᱩᱜ ᱠᱟᱱᱟ ᱡᱮ ᱵᱟᱝᱟ ᱱᱚᱰᱮ ᱫᱚ ᱥᱟᱨᱡᱚᱢ ᱫᱟᱨᱮ ᱢᱟ ᱵᱟᱹᱱᱩᱜ ᱟᱱ ᱛᱟᱠᱚᱣᱟ, ᱥᱟᱶᱛᱮ ᱱᱩᱠᱩ ᱫᱚ ᱨᱟᱢ, ᱞᱚᱠᱥᱢᱚᱱ, ᱥᱤᱛᱟᱹ ᱥᱮ ᱪᱤᱞᱤ ᱠᱚ ᱢᱮᱛᱟ ᱠᱚᱣᱟ, ᱫᱩᱨᱜᱟᱹ, ᱠᱟᱞᱤ, ᱦᱚᱱᱩᱢᱟᱱ, ᱟᱹᱰᱤ ᱠᱤᱪᱷᱩ ᱚᱱᱠᱟ ᱠᱚ ᱵᱚᱸᱜᱟ ᱟᱜ ᱠᱚᱣᱟ ᱟᱨ ᱩᱱᱠᱩ ᱫᱟᱨᱟᱭ ᱛᱮ ᱱᱟᱦᱟᱜ ᱠᱚ ᱵᱟᱦᱟᱜ ᱠᱟᱱᱟ ᱠᱚ ᱱᱩᱠᱩ ᱫᱚ᱾ ᱟᱨ ᱡᱚᱠᱷᱚᱱ ᱱᱩᱠᱩ ᱠᱩᱞᱤ ᱠᱟᱛᱮ ᱴᱷᱤᱠᱟᱹᱭᱮᱱᱟ ᱡᱮ ᱵᱟᱝᱟ, ᱟᱫᱚ ᱠᱚ ᱞᱟᱹᱭᱟ ᱱᱚᱣᱟ ᱫᱚ ᱟᱞᱮ ᱥᱮᱫᱟᱭ ᱦᱟᱯᱲᱟᱢ ᱠᱚ ᱱᱚᱣᱟ ᱠᱚᱠᱚ ᱪᱮᱫ ᱟᱹᱜᱩ ᱟᱠᱟᱫ ᱞᱮᱭᱟ, ᱚᱱᱟ ᱠᱷᱟᱹᱛᱤᱨ ᱛᱮ ᱟᱞᱮ ᱫᱚᱞᱮ ᱱᱚᱣᱟ ᱜᱮᱞᱮ ᱵᱚᱸᱜᱟ ᱵᱩᱨᱩᱭᱮᱫᱼᱟ᱾ ᱟᱨ ᱢᱟᱲᱟᱝ ᱫᱚ ᱟᱞᱮᱭᱟᱜ ᱫᱚ ᱢᱟᱹᱡᱷᱤ ᱯᱨᱚᱛᱷᱟ ᱥᱮ ᱡᱟᱦᱟᱸ ᱵᱚᱱ ᱞᱟᱹᱭᱟ ᱡᱟᱦᱮᱨ ᱨᱮ ᱵᱚᱸᱜᱟ ᱵᱩᱨᱩ ᱛᱟᱦᱮᱸ ᱠᱟᱱ ᱜᱮ ᱛᱟᱞᱮᱭᱟ᱾ ᱛᱚ 25 ᱵᱚᱪᱷᱚᱨ ᱢᱟᱲᱟᱝ ᱨᱮ ᱱᱟᱦᱟᱜ ᱦᱟᱯᱲᱟᱢ ᱠᱚ ᱱᱚᱣᱟ ᱠᱚ ᱞᱟᱹᱜᱩ ᱟᱠᱟᱫ ᱛᱮ ᱟᱞᱮ ᱦᱚᱸ ᱚᱱᱟ ᱜᱮᱞᱮ ᱵᱚᱸᱜᱟ ᱵᱩᱨᱩᱭᱮᱫᱼᱟ᱾ ᱟᱫᱚ ᱪᱮᱫ ᱠᱟᱱᱟ ᱯᱩᱨᱟᱹ ᱢᱮᱴᱟᱨᱴᱟᱜ ᱱᱟᱦᱟᱜ ᱱᱚᱣᱟ ᱵᱷᱤᱰᱤᱭᱳ ᱨᱮᱵᱚᱱ ᱠᱟᱛᱷᱟᱜᱼᱟ᱾ ᱟᱨ ᱚᱱᱟ ᱢᱟᱲᱟᱝ ᱨᱤᱧ ᱞᱟᱹᱭ ᱟᱯᱮᱭᱟ ᱡᱮ ᱵᱟᱝᱟ, ᱱᱚᱣᱟ ᱡᱚᱠᱷᱚᱱ ᱱᱚᱣᱟ ᱟᱹᱛᱩ ᱨᱤᱱᱤᱡ ᱢᱟᱹᱡᱷᱤ ᱥᱮ ᱱᱟᱭᱠᱮ ᱠᱚ ᱠᱩᱞᱤ ᱠᱮᱫ ᱠᱤᱱᱟ, ᱟᱨ ᱱᱩᱠᱤᱱ ᱦᱚᱸ ᱢᱚᱱᱮ ᱦᱚᱭ ᱴᱷᱤᱠᱟᱹᱜ ᱠᱟᱱᱟ ᱡᱮ ᱵᱟᱝᱟ ᱫᱩᱱᱤᱭᱟᱹ ᱠᱚᱫᱚ ᱵᱟᱹᱠᱤᱱ ᱫᱟᱬᱟ ᱵᱟᱲᱟ ᱟᱠᱟᱫᱼᱟ, ᱥᱮ ᱡᱮ ᱵᱟᱝᱟ ᱫᱩᱱᱤᱭᱟᱹ ᱵᱟᱹᱠᱤᱱ ᱫᱟᱬᱟ ᱵᱟᱲᱟ ᱟᱠᱟᱫᱼᱟ ᱢᱮᱱᱛᱮ ᱫᱚ ᱟᱹᱰᱤᱜᱟᱱ ᱜᱮᱵᱚᱱ ᱵᱟᱰᱟᱭ ᱜᱮᱭᱟ ᱡᱮ ᱵᱟᱝᱟ ᱟᱹᱰᱤᱜᱟᱱ ᱡᱟᱭᱜᱟ ᱨᱮ ᱵᱚᱸᱜᱟ ᱵᱩᱨᱩᱜ ᱟᱠᱚ, ᱡᱟᱦᱮᱨ ᱠᱚᱨᱮ, ᱡᱟᱦᱟᱱᱟᱜ ᱠᱚᱨᱮ ᱜᱮ ᱱᱟᱦᱟᱜ ᱡᱮ ᱦᱮᱡ ᱥᱮᱱᱚᱜ ᱜᱮᱭᱟ ᱵᱚᱱ ᱟᱹᱰᱤ ᱦᱚᱲ, ᱥᱮ ᱟᱹᱰᱤᱜᱟᱱ ᱦᱚᱲ ᱜᱮ ᱟᱹᱰᱤᱜᱟᱱ ᱟᱹᱛᱩ ᱨᱮᱱᱟᱜ ᱵᱚᱸᱜᱟ ᱵᱩᱨᱩ ᱵᱚᱱ ᱧᱮᱞ ᱟᱠᱟᱫᱼᱟ᱾ ᱟᱫᱚ ᱱᱚᱣᱟ ᱯᱷᱳᱴᱳ ᱟᱨ ᱱᱚᱣᱟ ᱵᱷᱤᱰᱤᱭᱳ ᱧᱮᱞ ᱛᱮᱫᱚ ᱴᱷᱤᱠᱟᱹᱜ ᱠᱟᱱᱟ ᱡᱮ ᱵᱟᱝᱟ ᱱᱚᱰᱮ ᱨᱤᱱ ᱦᱚᱲ ᱫᱚ ᱫᱩᱱᱤᱭᱟᱹ ᱫᱟᱨᱤ ᱥᱟᱞᱟᱜ ᱢᱚᱛᱞᱚᱵ ᱜᱮ ᱵᱟᱝᱟ, ᱥᱮ ᱱᱚᱣᱟ ᱥᱳᱥᱟᱞ ᱢᱤᱰᱤᱭᱟ ᱡᱟᱢᱟᱱᱟ ᱠᱟᱱ ᱨᱮᱦᱚᱸ ᱱᱟᱜ ᱱᱩᱠᱩ ᱫᱚ ᱯᱟᱞᱮᱱ ᱮᱴᱟᱜ ᱦᱚᱲᱟᱜ, ᱢᱟᱱᱮ ᱢᱳᱵᱟᱭᱤᱞ ᱠᱚᱨᱮ ᱮᱴᱟᱜ ᱦᱚᱲᱟᱜ ᱵᱚᱸᱜᱟ ᱵᱩᱨᱩ ᱥᱮ ᱥᱟᱱᱛᱟᱲᱟᱜ ᱵᱚᱸᱜᱟ ᱵᱩᱨᱩ ᱫᱚ ᱢᱟᱱᱮ ᱵᱟᱠᱚ ᱧᱮᱞ ᱠᱟᱣᱱᱟ᱾ ᱚᱱᱟ ᱠᱷᱟᱹᱛᱤᱨ ᱛᱮ ᱱᱩᱠᱩ ᱫᱚ ᱢᱟᱱᱮ ᱱᱩᱠᱩ ᱡᱟᱦᱟᱸ ᱫᱚ ᱦᱤᱱᱫᱩ ᱨᱤᱱ ᱵᱚᱸᱜᱟ ᱵᱩᱨᱩ ᱠᱟᱱᱟ ᱠᱚ, ᱟᱫᱚ ᱱᱩᱠᱩ ᱠᱚ ᱥᱮᱵᱟᱭᱮᱫ ᱠᱚᱣᱟ ᱠᱚ᱾ ᱛᱚ ᱪᱮᱫ ᱠᱟᱱᱟ ᱯᱩᱨᱟᱹ ᱢᱮᱴᱟᱨ, ᱪᱮᱫ ᱠᱟᱱᱟ ᱵᱟᱝᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱠᱟᱛᱷᱟᱜ ᱟᱵᱚᱱ ᱱᱟᱦᱟᱜ ᱞᱟᱦᱟ ᱥᱮᱱ᱾ ᱱᱚᱣᱟ ᱫᱚ ᱟᱨᱱᱟ ᱟᱹᱛᱩ᱾ ᱫᱚ ᱱᱚᱰᱮ ᱫᱚ ᱡᱟᱦᱟᱸ ᱟᱵᱮᱱᱟᱜ ᱧᱩᱛᱩᱢ? ᱯᱟᱹᱦᱤᱞ ᱢᱚᱝᱜᱚᱞ ᱢᱟᱨᱰᱤ᱾ ᱟᱵᱮᱱ, ᱡᱟᱦᱟᱸ ᱱᱚᱣᱟ ᱟᱨᱱᱟ ᱟᱹᱛᱩ ᱨᱮᱱ ᱫᱚ ᱪᱮᱫ ᱞᱮᱠᱟ ᱟᱵᱮᱱ ᱞᱮᱠᱷᱟ ᱦᱚᱲ? ᱟᱨᱱᱟ ᱟᱹᱛᱩ ᱨᱮᱱ ᱫᱚ ᱤᱧ ᱫᱚ ᱠᱩᱰᱟᱹᱢ ᱱᱟᱭᱠᱮ ᱠᱟᱹᱱᱟᱹᱧ᱾ ᱟᱪᱪᱷᱟ᱾ ᱟᱫᱚ ᱱᱤᱭᱟᱹ ᱟᱹᱛᱩ ᱨᱮᱫᱚ ᱡᱟᱦᱟᱸ ᱡᱟᱦᱮᱨ ᱵᱚᱸᱜᱟ ᱦᱩᱭᱩᱜ ᱠᱟᱱ ᱯᱨᱚᱛᱮᱠ ᱵᱚᱪᱷᱚᱨ ᱨᱮ ᱦᱳᱞᱤ ᱯᱩᱡᱟᱹ ᱨᱮ, ᱫᱚ ᱩᱱᱠᱩ ᱥᱤᱢ ᱠᱚᱜᱮ ᱞᱟᱜᱟᱜ ᱠᱟᱱᱟ, ᱯᱟᱣᱨᱟ ᱠᱚᱜᱮ ᱟᱨ ᱠᱚᱞᱟ ᱥᱮᱵᱟ ᱱᱤᱭᱟᱹ ᱠᱚᱜᱮ, ᱟᱨ ᱱᱩᱠᱩ ᱡᱟ ᱢᱩᱨᱛᱤ ᱯᱤᱞᱪᱩ ᱦᱟᱲᱟᱢ ᱯᱤᱞᱪᱩ ᱵᱩᱲᱦᱤ ᱱᱟᱭᱠᱮ ᱵᱟᱵᱟ ᱠᱚ ᱟᱨ ᱩᱱᱠᱩ ᱥᱤᱵ ᱠᱟᱹᱞᱤ ᱠᱚ, ᱩᱱᱠᱩ ᱠᱚ ᱢᱮᱱᱟᱜ ᱠᱚ, ᱨᱟᱢ ᱞᱚᱠᱷᱚᱱ ᱠᱚ, ᱦᱚᱱᱩᱢᱟᱱ ᱠᱚ, ᱟᱨ ᱵᱟᱝ ᱱᱚᱰᱮ ᱦᱚᱸ ᱚᱱᱠᱟ ᱧᱮᱞ ᱮᱱᱟ, ᱱᱚᱰᱮ ᱟᱹᱰᱤ ᱜᱟᱱ ᱢᱟᱱᱮ ᱵᱚᱸᱜᱟ ᱦᱮᱱᱟᱜ ᱠᱚᱣᱟ, ᱟᱹᱰᱤ ᱰᱷᱮᱨ, ᱦᱮᱸ, ᱢᱚᱴᱟᱢᱩᱴᱤ 13-14 ᱴᱤ ᱢᱮᱱᱟᱜ ᱠᱚᱣᱟ ᱱᱚᱰᱮ᱾ ᱦᱮᱸ, ᱱᱩᱠᱩ ᱠᱚ ᱦᱟᱸᱜ ᱚᱠᱚᱭ ᱠᱚ ᱠᱟᱱᱟ ᱠᱚ ᱱᱚᱰᱮ ᱫᱚ? ᱱᱩᱠᱩ ᱡᱟᱦᱟᱸ ᱢᱮᱱᱟᱜ ᱠᱚᱣᱟ ᱥᱤᱵ ᱯᱟᱨᱵᱚᱛᱤ ᱠᱚ ᱟᱨ ᱯᱤᱞᱪᱩ ᱦᱟᱲᱟᱢ ᱠᱚ ᱟᱨ ᱥᱤᱵ ᱠᱟᱹᱞᱤ ᱠᱚ, ᱩᱱᱠᱩ ᱢᱮᱱᱟᱜ ᱠᱚᱣᱟ᱾ ᱟᱨ ᱵᱟᱹᱠᱤ ᱫᱚ ᱢᱮᱱᱟᱜ ᱠᱚᱣᱟ ᱦᱚᱱᱩᱢᱟᱱ ᱟᱨ ᱨᱟᱢ ᱟᱨ ᱞᱚᱠᱷᱚᱱ ᱥᱤᱛᱟᱹ, ᱟᱨ ᱡᱟᱦᱮᱨ ᱮᱨᱟ ᱜᱚᱸᱥᱟᱭ ᱮᱨᱟ ᱠᱚ᱾ ᱟᱨ ᱛᱟᱹᱨᱩᱵ ᱢᱮᱱᱟᱭᱟ, ᱢᱟᱱᱮ ᱡᱤᱞ ᱢᱮᱱᱟᱭᱟ, ᱱᱤᱠᱩ ᱠᱚᱜᱮ ᱢᱮᱱᱟᱜ ᱠᱚᱣᱟ᱾ ᱱᱤᱠᱩ ᱠᱚᱜᱮ ᱢᱮᱱᱟᱜ ᱠᱚᱣᱟ ᱥᱟᱶᱛᱮᱱ ᱠᱚ᱾ ᱟᱫᱚ ᱦᱟᱸᱜ ᱱᱚᱰᱮ ᱦᱟᱸᱜ ᱦᱚᱲ ᱠᱚᱠᱚ ᱞᱟᱹᱭᱟ, ᱱᱤᱛᱚᱜ ᱦᱚᱲ ᱠᱚᱠᱚ ᱞᱟᱹᱭᱫᱟ, ᱟᱵᱚ ᱢᱟ ᱚᱱᱟ ᱢᱩᱨᱛᱤ ᱫᱚ ᱵᱟᱵᱚᱱ ᱯᱩᱡᱟᱹ ᱠᱚᱣᱟ᱾ ᱱᱚᱰᱮ ᱦᱟᱸᱜ ᱧᱮᱞᱚᱜ ᱠᱟᱱᱟ ᱮᱠᱷᱮᱱ ᱢᱩᱨᱛᱤ ᱨᱮ ᱢᱩᱴᱷᱟᱹᱱ ᱞᱮᱠᱟᱛᱮ ᱱᱚᱰᱮ ᱵᱚᱸᱜᱟ ᱵᱩᱨᱩ ᱦᱩᱭᱩᱜ ᱠᱟᱱᱟ᱾ 25 ᱵᱚᱪᱷᱚᱨ ᱦᱩᱭᱱᱟ ᱱᱤᱭᱟᱹ ᱯᱩᱡᱟᱹ ᱫᱚ ᱪᱟᱞᱟᱜ ᱠᱟᱱᱟ᱾ ᱱᱤᱭᱟᱹ ᱞᱟᱦᱟ ᱟᱢᱚᱞ ᱠᱷᱚᱡ ᱜᱮ ᱱᱤᱭᱟᱹ ᱫᱚ ᱢᱩᱨᱛᱤ ᱯᱩᱡᱟᱹ ᱫᱚ ᱪᱟᱞᱟᱜ ᱠᱟᱱᱟ᱾ ᱟᱨ ᱛᱤᱱᱟᱹᱜ ᱫᱤᱱ ᱠᱷᱚᱱ ᱱᱚᱣᱟ ᱢᱩᱨᱛᱤ ᱯᱮ ᱯᱩᱡᱟᱹ ᱵᱟᱲᱟ ᱟᱠᱚ ᱠᱟᱱᱟ? 25 ᱵᱚᱪᱷᱚᱨ ᱦᱩᱭᱱᱟ᱾ 25 ᱵᱚᱪᱷᱚᱨ᱾ ᱤᱱᱟᱹ ᱢᱟᱲᱟᱝ ᱫᱚ? ᱤᱱᱟᱹ ᱢᱟᱲᱟᱝ ᱫᱚ ᱚᱱᱟ ᱫᱚ ᱢᱟᱨᱮ ᱢᱟᱹᱡᱷᱤ ᱨᱮ ᱛᱟᱦᱮᱸ ᱠᱟᱱᱟ, ᱛᱚ ᱠᱷᱟᱹᱞᱤ ᱡᱟᱦᱮᱨ ᱯᱩᱡᱟᱹ ᱜᱮ ᱦᱩᱭᱩᱜ ᱠᱟᱱ ᱛᱟᱦᱮᱱᱟ᱾ ᱡᱟᱦᱟᱸ ᱞᱮᱠᱟ ᱡᱟᱦᱮᱨ ᱨᱮᱠᱚ ᱯᱩᱡᱟᱹᱭᱟ᱾ ᱦᱮᱸ, ᱮᱴᱟᱜ ᱠᱚᱨᱮ ᱧᱮᱞᱚᱜᱼᱟ ᱱᱚᱝᱠᱟ, ᱡᱟᱦᱟᱸ ᱠᱷᱟᱹᱞᱤ ᱫᱟᱨᱮ ᱜᱮ ᱛᱟᱦᱮᱱᱚᱜᱼᱟ ᱚᱱᱠᱟ᱾ ᱟᱨ ᱚᱱᱠᱟ ᱞᱮᱠᱟᱨᱮ ᱛᱤᱦᱤᱧ ᱦᱟᱸᱜ ᱱᱚᱰᱮ ᱧᱮᱞ ᱮᱱᱟ, ᱢᱟᱱᱮ ᱱᱚᱝᱠᱟ ᱯᱮ ᱯᱩᱡᱟᱹᱭᱮᱫᱟ᱾ ᱫᱤᱥᱚᱢ ᱨᱮ ᱪᱮᱫ ᱥᱟᱸᱫᱮᱥ ᱵᱮᱱ ᱮᱢᱟ? ᱟᱯᱮ ᱱᱚᱰᱮ ᱱᱚᱝᱠᱟ ᱯᱮ ᱵᱚᱸᱜᱟ ᱵᱩᱨᱩᱭᱮᱫ ᱠᱟᱱ᱾ ᱡᱮᱴᱟ ᱟᱞᱮ ᱞᱮ ᱠᱟᱹᱢᱤᱭᱮᱫ ᱠᱟᱱ, ᱱᱤᱭᱟᱹ ᱥᱟᱸᱫᱮᱥ ᱜᱮᱞᱮ ᱮᱢᱟ, ᱟᱨ ᱮᱴᱟᱜ ᱥᱟᱸᱫᱮᱥ ᱫᱚ ᱡᱟᱦᱟᱱᱟᱜ ᱫᱚ ᱟᱞᱮ ᱪᱮᱫ ᱞᱮ ᱮᱢᱟ? ᱟᱞᱮ ᱡᱚᱠᱷᱚᱱ 25 ᱵᱚᱪᱷᱚᱨ ᱱᱤᱭᱟᱹ ᱞᱮ ᱠᱟᱹᱢᱤᱭᱮᱫ ᱠᱟᱱᱟ, ᱤᱱᱠᱟᱹ ᱤᱱᱟᱹᱜ ᱜᱮᱞᱮ ᱮᱢᱟ, ᱤᱱᱟᱹ ᱠᱟᱛᱷᱟ ᱜᱮᱞᱮ ᱮᱢ ᱫᱟᱲᱮᱭᱟᱜᱼᱟ᱾ ᱴᱷᱤᱠ ᱜᱮᱭᱟ, ᱟᱹᱰᱤ ᱟᱹᱰᱤ ᱦᱮᱸ, ᱛᱟᱭᱚᱢ ᱛᱮ ᱡᱩᱫᱤ ᱡᱮᱴᱟ ᱯᱚᱨᱤᱵᱚᱨᱛᱚᱱ ᱦᱩᱭᱩᱜ ᱠᱷᱟᱱ, ᱚᱱᱟ ᱫᱚ ᱯᱚᱨᱮ ᱛᱮ ᱦᱟᱸᱜ, ᱚᱱᱟ ᱫᱚ ᱠᱟᱹᱢᱤ ᱦᱚᱨᱟ ᱫᱚ ᱡᱮᱴᱟ ᱟᱵᱚᱣᱟᱜ ᱵᱚᱸᱜᱟ ᱯᱩᱡᱟᱹ ᱡᱮᱴᱟ ᱦᱩᱭᱩᱜ ᱠᱟᱱᱟ, ᱚᱱᱟ ᱫᱚ ᱠᱷᱟᱹᱴᱤ ᱜᱮᱢᱟ ᱠᱟᱹᱢᱤᱜ ᱠᱟᱱᱟ ᱛᱚ᱾ ᱟᱫᱚ ᱡᱟᱦᱟᱸ ᱠᱚ ᱞᱟᱦᱟ ᱧᱚᱜ ᱠᱚ ᱦᱟᱲᱟᱢ ᱠᱚᱠᱚ ᱛᱟᱦᱮᱸ ᱠᱟᱱᱟ, ᱵᱚᱞᱮ ᱯᱤᱞᱪᱩ ᱦᱟᱲᱟᱢ ᱯᱤᱞᱪᱩ ᱵᱩᱲᱦᱤ ᱥᱟᱶᱛᱮ ᱱᱩᱠᱩ ᱡᱟᱦᱮᱨ ᱮᱨᱟ ᱜᱚᱸᱥᱟᱭ ᱮᱨᱟ ᱱᱩᱠᱩ ᱠᱚ ᱨᱟᱠᱟᱵ ᱠᱟᱜ ᱠᱚᱣᱟ, ᱵᱚᱞᱮ ᱱᱤᱛᱚᱜ ᱫᱚ ᱩᱱᱠᱩ ᱨᱮᱱ ᱦᱚᱯᱚᱱ ᱜᱤᱫᱽᱨᱟᱹ ᱠᱚ ᱠᱟᱹᱢᱤ ᱠᱟᱱᱟ᱾ ᱱᱤᱭᱟᱹ ᱠᱟᱱᱟ ᱠᱟᱛᱷᱟ ᱫᱚ᱾ ᱡᱚᱦᱟᱨ ᱜᱮ, ᱤᱧ ᱢᱩᱱᱥᱤ ᱥᱚᱨᱮᱱ, ᱡᱟᱦᱟᱸ ᱫᱚ ᱟᱨᱱᱟ ᱟᱛᱳ, ᱱᱚᱣᱟ ᱟᱛᱳ ᱨᱮᱱ ᱢᱟᱹᱡᱷᱤ ᱦᱟᱲᱟᱢ ᱠᱟᱹᱱᱟᱹᱧ᱾ ᱛᱚ ᱢᱟ᱾ ᱴᱷᱤᱠ ᱜᱮᱭᱟ, ᱱᱚᱰᱮ ᱱᱩᱭ ᱢᱟᱹᱡᱷᱤ ᱵᱟᱵᱟ ᱠᱟᱱᱟᱭ᱾ ᱟᱫᱚ ᱱᱚᱜᱼᱚᱭ ᱵᱚᱱ ᱵᱚᱸᱜᱟ ᱵᱩᱨᱩᱭᱮᱫ ᱠᱟᱱ ᱱᱚᱰᱮ ᱦᱟᱸᱜ, ᱟᱫᱚ ᱱᱚᱰᱮ ᱦᱟᱸᱜ ᱮᱴᱟᱜ ᱠᱚᱨᱮ ᱧᱮᱞᱚᱜᱼᱟ ᱥᱮ ᱫᱤᱥᱚᱢ ᱠᱚᱨᱮ ᱧᱮᱞᱚᱜᱼᱟ ᱡᱮ ᱢᱩᱴᱷᱟᱹᱱ ᱨᱮᱫᱚ ᱦᱟᱸᱜ ᱵᱟᱠᱚ ᱵᱚᱸᱜᱟ ᱵᱩᱨᱩᱭᱟ᱾ ᱟᱯᱮ ᱦᱟᱸᱜ ᱱᱚᱰᱮ ᱚᱱᱟ ᱢᱩᱴᱷᱟᱹᱱ ᱨᱮᱯᱮ ᱵᱚᱸᱜᱟ ᱵᱩᱨᱩᱭᱮᱫᱟ, ᱱᱚᱣᱟ ᱚᱠᱟ ᱞᱮᱠᱟ ᱦᱩᱫᱤᱥ ᱠᱟᱛᱮ ᱥᱮ ᱚᱠᱚᱭ ᱥᱤᱠᱟᱹᱣ ᱛᱮ ᱥᱮ ᱚᱠᱚᱭ ᱟᱹᱭᱩᱨ ᱛᱮ ᱱᱚᱣᱟ ᱯᱮ ᱯᱩᱡᱟᱹ? ᱦᱮᱸ, ᱱᱚᱣᱟ ᱫᱚ ᱪᱟᱞᱚ, ᱱᱚᱣᱟ ᱫᱚ ᱡᱟ ᱧᱮᱞᱚᱜ ᱠᱟᱱᱟ, ᱟᱞᱮ ᱫᱚ ᱮᱱᱛᱮ ᱡᱟ ᱞᱮ ᱦᱟᱨᱟ ᱧᱟᱢ ᱠᱟᱜ ᱛᱮ, ᱱᱚᱣᱟ ᱫᱚ ᱱᱚᱝᱠᱟ ᱜᱮ ᱢᱩᱨᱛᱤ ᱠᱚ ᱨᱟᱠᱟᱵ ᱟᱹᱜᱩᱭᱮᱫ ᱠᱚᱣᱟ, ᱥᱮ ᱚᱱᱟ ᱟᱹᱭᱤᱱ ᱛᱮᱜᱮ ᱟᱞᱮ ᱦᱚᱸ ᱥᱮ ᱥᱮᱫᱟᱭ ᱡᱟ ᱦᱟᱲᱟᱢ ᱠᱚ ᱛᱟᱦᱮᱸ ᱠᱟᱱᱟ, ᱩᱱᱠᱩ ᱵᱤᱫᱟᱹᱞ ᱠᱷᱚᱱ ᱜᱮ ᱱᱚᱣᱟ ᱫᱚ ᱵᱚᱞᱮ ᱱᱚᱝᱠᱟ ᱫᱚ ᱦᱩᱭ ᱦᱤᱡᱩᱜ ᱠᱟᱱᱟ᱾ ᱟᱫᱚ ᱚᱱᱟ ᱵᱤᱫᱟᱹᱞ ᱛᱮᱜᱮ ᱟᱞᱮ ᱦᱚᱸᱞᱮ ᱨᱟᱠᱟᱵ ᱟᱹᱜᱩᱭᱮᱫᱟ, ᱡᱮᱦᱮᱛᱩ ᱠᱚ ᱞᱟᱹᱭ ᱦᱚᱴᱚ ᱠᱟᱜ ᱦᱟᱲᱟᱢ ᱦᱚᱲ ᱡᱮ ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱱᱩᱠᱩ ᱵᱚᱞᱮ ᱟᱵᱚ ᱥᱮᱫᱟᱭ ᱟᱵᱚ ᱦᱚᱲ ᱦᱚᱯᱚᱱ ᱨᱮᱱ ᱫᱚ ᱥᱮ ᱥᱮᱫᱟᱭ ᱱᱩᱠᱤᱱ ᱢᱟᱹᱱᱢᱤ ᱫᱚ ᱵᱚᱞᱮ ᱡᱟᱦᱟᱸ ᱠᱚ ᱡᱟᱱᱟᱢ ᱞᱮᱫ ᱵᱚᱱᱟ, ᱥᱮ ᱱᱩᱠᱤᱱ ᱜᱮ ᱵᱚᱞᱮ ᱠᱤᱱ ᱯᱨᱚᱛᱷᱚᱢ ᱫᱚᱠᱤᱱ ᱥᱨᱤᱥᱴᱤ ᱞᱮᱱᱟ ᱥᱮ, ᱟᱫᱚ ᱚᱱᱟ ᱦᱤᱥᱟᱹᱵ ᱛᱮ ᱱᱩᱠᱤᱱ ᱫᱚ ᱞᱮ ᱨᱟᱠᱟᱵᱮᱫ ᱠᱤᱱᱟ, ᱡᱮᱢᱚᱱ ᱡᱟᱦᱮᱨ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱢᱮᱱᱟᱜ ᱠᱤᱱᱟ, ᱟᱨ ᱡᱟᱦᱮᱨ ᱮᱨᱟ ᱜᱚᱸᱥᱟᱭ ᱮᱨᱟ, ᱚᱱᱟ ᱥᱟᱶᱛᱮ ᱨᱮᱱ ᱡᱟᱦᱟᱸᱭ ᱫᱚ ᱟᱨᱦᱚᱸ ᱢᱮᱱᱟᱜ ᱠᱚᱣᱟ, ᱟᱞᱮ ᱠᱟᱹᱞᱤ ᱜᱚᱜᱚ ᱢᱮᱱᱟᱭ ᱛᱟᱞᱮᱭᱟ, ᱱᱩᱭ ᱫᱚ ᱟᱨᱦᱚᱸ ᱢᱮᱱᱟᱜ ᱠᱚᱣᱟ ᱟᱭᱢᱟ ᱜᱮ᱾ ᱟᱫᱚ ᱡᱟᱦᱟᱸᱭ ᱛᱚ ᱛᱮ ᱵᱟᱲᱟᱭ ᱠᱟᱱᱟ ᱛᱮ ᱵᱟᱫ ᱵᱟᱹᱠᱤ ᱫᱚ ᱥᱤᱵ ᱯᱟᱨᱵᱚᱛᱤ ᱫᱚ ᱡᱮᱢᱚᱱ ᱫᱤᱠᱩ ᱨᱮᱱ ᱠᱟᱱᱟ ᱠᱚ ᱵᱚᱞᱮ᱾ ᱟᱫᱚ ᱚᱱᱟ ᱵᱟᱲᱟᱭ ᱦᱚᱛᱮ ᱨᱮᱦᱚᱸ ᱟᱞᱮ ᱫᱚ ᱡᱮᱦᱮᱛᱩ ᱥᱮᱫᱟᱭ ᱠᱚ ᱨᱟᱠᱟᱵ ᱟᱹᱜᱩ ᱠᱟᱜᱼᱟ, ᱚᱱᱟ ᱦᱚᱛᱮ ᱛᱮ ᱟᱞᱮ ᱦᱚᱸᱞᱮ ᱱᱩᱠᱤᱱ ᱫᱚᱞᱮ ᱨᱟᱠᱟᱵ ᱟᱹᱜᱩᱭᱮᱫ ᱠᱟᱱᱟ᱾ ᱠᱤᱱᱛᱩ ᱯᱚᱨᱚᱵᱚᱨᱛᱤ ᱠᱟᱞ ᱨᱮ ᱡᱩᱫᱤ ᱱᱚᱣᱟ ᱠᱚ ᱡᱤᱱᱤᱥ ᱪᱮᱫᱟᱜ ᱪᱮᱪᱚᱜ ᱠᱷᱟᱱ, ᱛᱟᱦᱚᱞᱮ ᱫᱚ ᱟᱞᱮ ᱦᱚᱸᱞᱮ ᱪᱮᱡ ᱟᱹᱜᱩᱭᱟ ᱱᱚᱣᱟ ᱫᱚ᱾ ᱟᱯᱮ ᱟᱸᱡᱚᱢ ᱠᱮᱫ ᱜᱮᱭᱟ ᱱᱟᱦᱟᱜ, ᱱᱩᱭ ᱢᱟᱹᱡᱷᱤ ᱵᱟᱵᱟᱭ ᱞᱟᱹᱭᱮᱫ ᱛᱟᱠᱚᱣᱟ ᱡᱮ ᱵᱟᱝᱟ, ᱥᱮᱫᱟᱭ ᱟᱞᱮ ᱫᱚ ᱱᱚᱣᱟ ᱫᱚᱞᱮ ᱦᱟᱨᱟ ᱧᱟᱢ ᱠᱟᱜᱼᱟ, ᱡᱚᱵᱠᱤ ᱢᱟᱱᱮ ᱞᱟᱹᱭᱮᱫᱼᱟᱭ ᱡᱟᱦᱟᱸ ᱞᱮᱠᱟ ᱡᱮ 25 ᱵᱚᱪᱷᱚᱨ ᱠᱷᱚᱱᱟᱜ ᱱᱟᱦᱟᱜ ᱱᱚᱰᱮ ᱯᱩᱡᱟᱹ ᱦᱩᱭᱩᱜ ᱠᱟᱱᱟ, ᱡᱮ ᱚᱱᱟ ᱠᱷᱟᱹᱛᱤᱨ ᱱᱚᱣᱟ ᱞᱮ ᱦᱟᱨᱟ ᱧᱟᱢ ᱟᱠᱟᱜᱼᱟ᱾ ᱟᱨ ᱡᱟᱦᱟᱸ ᱞᱮᱠᱟ ᱟᱞᱮ ᱱᱟᱦᱟᱜ ᱞᱮ ᱧᱮᱞ ᱟᱹᱜᱩ ᱟᱠᱟᱜᱼᱟ ᱥᱮ ᱡᱟᱦᱟᱸ ᱞᱮᱠᱟ ᱟᱞᱮ ᱨᱮᱱ ᱦᱟᱯᱲᱟᱢ ᱠᱚᱠᱚ ᱵᱚᱸᱜᱟ ᱟᱹᱜᱩ ᱟᱠᱟᱜᱼᱟ, ᱚᱱᱟ ᱜᱮ ᱟᱞᱮ ᱫᱚ ᱢᱟᱱᱟᱣ ᱠᱟᱛᱮᱫ ᱞᱮ ᱪᱟᱞᱟᱜ ᱠᱟᱱᱟ᱾ ᱟᱫᱚ ᱱᱩᱭ ᱱᱚᱣᱟᱭ ᱞᱟᱹᱭ ᱠᱮᱜᱼᱟ ᱡᱮ ᱵᱟᱝᱟ, ᱥᱤᱵ ᱯᱟᱨᱵᱚᱛᱤ ᱫᱚᱞᱮ ᱵᱟᱲᱟᱭ ᱜᱮᱭᱟ ᱮᱴᱟᱜ ᱡᱟᱹᱛ ᱨᱮᱱ ᱵᱚᱸᱜᱟ ᱠᱟᱱᱟ ᱠᱚ, ᱮᱱᱛᱮ ᱨᱮᱦᱚᱸ ᱟᱞᱮ ᱨᱮᱱ ᱦᱟᱯᱲᱟᱢ ᱠᱚᱠᱚ ᱞᱟᱹᱭ ᱟᱠᱟᱫ ᱞᱮᱛᱮ ᱟᱞᱮ ᱞᱮ ᱵᱚᱸᱜᱟ ᱵᱩᱨᱩ ᱟᱹᱜᱩᱭᱮᱫᱼᱟ᱾ ᱟᱫᱚ ᱟᱨᱦᱚᱸ ᱱᱚᱣᱟᱭ ᱞᱟᱹᱭ ᱠᱮᱜᱼᱟ ᱡᱮ ᱵᱟᱝ, ᱟᱞᱮ ᱞᱮ ᱦᱟᱨᱟ ᱧᱟᱢ ᱟᱠᱟᱫᱼᱟ, ᱡᱟᱦᱟᱸ ᱞᱮᱠᱟ ᱟᱯᱮ ᱯᱮ ᱴᱷᱤᱠᱟᱹ ᱠᱮᱫ ᱜᱮᱭᱟ ᱡᱮ ᱵᱟᱝᱟ, ᱞᱟᱹᱭ ᱠᱮᱜᱼᱟᱭ ᱦᱟᱨᱟ ᱧᱟᱢ ᱟᱠᱟᱫ ᱞᱮ᱾ ᱟᱫᱚ ᱚᱱᱟ ᱠᱷᱟᱹᱛᱤᱨ ᱞᱮ ᱵᱚᱸᱜᱟ ᱵᱩᱨᱩᱭᱮᱫᱼᱟ, ᱟᱨ ᱡᱟᱦᱟᱸ ᱛᱤᱥ ᱡᱩᱫᱤ ᱱᱟᱦᱟᱜ ᱚᱱᱠᱟ ᱠᱚ ᱪᱮᱧᱡᱽ ᱠᱷᱟᱱ ᱫᱚ ᱟᱞᱮ ᱞᱮ ᱪᱮᱧᱡᱟ᱾ ᱟᱫᱚ ᱱᱚᱣᱟ ᱫᱚ ᱠᱟᱛᱷᱟ ᱫᱚ ᱱᱚᱣᱟ ᱦᱩᱭᱩᱜ ᱠᱟᱱᱟ ᱡᱮ ᱵᱟᱝᱟ, ᱱᱩᱭ ᱢᱟᱹᱡᱷᱤ ᱦᱟᱲᱟᱢ ᱱᱤᱭᱟᱹ ᱵᱟᱭ ᱴᱷᱤᱠᱟᱹᱭᱮᱫ ᱛᱟᱠᱚᱣᱟ ᱡᱮ ᱵᱟᱝᱟ, ᱱᱚᱣᱟ ᱪᱮᱧᱡᱽ ᱞᱟᱜᱟᱱ ᱟᱨ ᱚᱠᱚᱭ ᱦᱤᱡᱩᱜᱼᱟᱭ? ᱟᱯᱮ ᱡᱩᱫᱤ 25 ᱵᱚᱪᱷᱚᱨ ᱢᱟᱲᱟᱝ ᱱᱚᱣᱟ ᱯᱮ ᱦᱟᱨᱟ ᱧᱟᱢ ᱟᱠᱟᱜᱼᱟ, 25 ᱵᱚᱪᱷᱚᱨ ᱢᱟᱲᱟᱝ ᱯᱮ ᱦᱟᱨᱟ ᱧᱟᱢ ᱟᱠᱟᱜᱼᱟ, ᱟᱨ ᱱᱤᱛᱚᱜ ᱚᱱᱟ ᱵᱚᱸᱜᱟ ᱵᱩᱨᱩ ᱛᱮᱜᱮ ᱯᱮ ᱵᱚᱸᱜᱟ ᱵᱩᱨᱩᱜ ᱠᱟᱱᱟ, ᱡᱟᱦᱟᱸ ᱫᱚ ᱪᱷᱟᱹᱛᱤᱠᱟᱜ ᱵᱚᱸᱜᱟ ᱵᱩᱨᱩ ᱠᱟᱱᱟ, ᱟᱯᱮ ᱦᱚᱸᱯᱮ ᱴᱷᱤᱠᱟᱹᱭ ᱜᱮᱭᱟ, ᱪᱷᱟᱹᱛᱤᱠᱟᱜ ᱵᱚᱸᱜᱟ ᱵᱩᱨᱩ ᱛᱮᱜᱮ ᱯᱮ ᱵᱚᱸᱜᱟ ᱵᱩᱨᱩ ᱦᱤᱡᱩᱜ ᱠᱟᱱᱟ᱾ ᱟᱫᱚ ᱱᱤᱛᱚᱜ ᱟᱯᱮ ᱵᱤᱫᱟᱹᱞ ᱛᱮᱫᱚ ᱱᱚᱣᱟ ᱡᱤᱱᱤᱥ ᱯᱮ ᱴᱷᱤᱠᱟᱹ ᱟᱠᱟᱜᱼᱟ ᱡᱮ ᱵᱟᱝᱟ, ᱢᱟᱲᱟᱝ ᱫᱚ ᱟᱞᱮ ᱮᱴᱟᱜ ᱞᱮᱠᱟ ᱠᱚ ᱵᱚᱸᱜᱟᱜ ᱛᱟᱞᱮ ᱛᱟᱦᱮᱱ ᱦᱟᱲᱟᱢ ᱠᱚ, ᱦᱟᱲᱟᱢ ᱠᱚᱠᱚ ᱱᱚᱣᱟ ᱠᱚ, ᱱᱚᱣᱟ ᱨᱟᱭᱨᱤᱛ ᱠᱚ ᱪᱟᱹᱞᱩ ᱟᱠᱟᱫ ᱛᱮ ᱟᱞᱮ ᱱᱚᱣᱟ ᱞᱮ ᱯᱟᱸᱡᱟ ᱟᱠᱟᱫ᱾ ᱟᱯᱮ ᱫᱚ ᱚᱱᱟ ᱯᱮ ᱴᱷᱤᱠᱟᱹ ᱧᱟᱢ ᱟᱠᱟᱫ ᱠᱷᱟᱹᱛᱤᱨ ᱛᱮ ᱟᱯᱮᱭᱟᱜ ᱫᱟᱭᱤᱛᱛᱚ ᱢᱮᱱᱟᱜᱼᱟ᱾ ᱟᱯᱮ ᱱᱚᱣᱟ ᱯᱮ ᱴᱷᱤᱠᱟᱹ ᱧᱟᱢ ᱟᱠᱟᱫ ᱠᱷᱟᱹᱛᱤᱨ ᱛᱮ ᱟᱯᱮᱭᱟᱜ ᱢᱤᱫᱴᱤᱡ ᱫᱟᱭᱤᱛᱛᱚ ᱢᱮᱱᱟᱜᱼᱟ ᱡᱮ ᱵᱟᱝᱟ, ᱡᱟᱦᱟᱸ ᱞᱮᱠᱟ ᱫᱚ ᱢᱟᱹᱡᱷᱤ ᱦᱟᱲᱟᱢ ᱠᱟᱱᱟᱢ, ᱥᱮ ᱫᱩᱱᱤᱭᱟᱹ ᱨᱮ ᱟᱵᱚᱨᱮᱱ ᱥᱟᱱᱛᱟᱲ ᱚᱠᱟ ᱞᱮᱠᱟ ᱠᱚ ᱵᱚᱸᱜᱟᱜ ᱠᱟᱱᱟ, ᱥᱮ ᱥᱟᱱᱛᱟᱲᱟᱜ ᱵᱚᱸᱜᱟ ᱵᱩᱨᱩ ᱚᱠᱟ ᱠᱟᱱᱟ, ᱛᱚ ᱚᱱᱠᱟ ᱵᱚᱸᱜᱟ ᱫᱚᱨᱠᱟᱨ᱾ ᱮᱱᱠᱷᱟᱱ ᱫᱚ ᱟᱨᱦᱚᱸᱢ ᱞᱟᱹᱭᱮᱜᱼᱟ ᱡᱮ ᱵᱟᱝᱟ, ᱡᱩᱫᱤ ᱡᱟᱦᱟᱸ ᱛᱤᱥ ᱫᱚᱨᱠᱟᱨ ᱯᱟᱲᱟᱜ ᱠᱷᱟᱱ ᱥᱮ ᱠᱚ ᱪᱮᱧᱡᱽ ᱠᱷᱟᱱ ᱫᱚ ᱞᱮ ᱪᱮᱧᱡᱟ᱾ ᱟᱫᱚ ᱱᱚᱣᱟ ᱪᱮᱧᱡᱽ ᱞᱟᱜᱟᱱ ᱚᱠᱚᱭ ᱦᱤᱡᱩᱜᱼᱟᱭ? ᱟᱯᱮ ᱡᱟᱦᱟᱸ ᱡᱤᱱᱤᱥ ᱯᱮ ᱴᱷᱤᱠᱟᱹ ᱟᱠᱟᱜᱼᱟ, ᱚᱱᱟ ᱡᱤᱱᱤᱥ ᱟᱯᱮ ᱵᱟᱭ ᱪᱮᱧᱡᱽ ᱥᱟᱱᱟᱭᱮᱫ ᱯᱮᱭᱟ, ᱚᱱᱟ ᱜᱮᱯᱮ ᱯᱟᱸᱡᱟ ᱟᱠᱟᱜᱼᱟ᱾ ᱡᱚᱵᱠᱤ ᱟᱢ ᱵᱟᱲᱟᱭ ᱜᱮᱭᱟᱢ ᱡᱮ ᱵᱟᱝᱟ ᱱᱚᱣᱟ ᱫᱚ ᱫᱤᱠᱩᱣᱟᱜ ᱵᱚᱸᱜᱟ ᱵᱩᱨᱩ ᱠᱟᱱᱟ, ᱛᱟᱦᱚᱞᱮ ᱟᱯᱮ ᱪᱮᱧᱡᱽ ᱵᱟᱯᱮ ᱨᱮᱵᱮᱱ ᱠᱟᱱᱟ᱾ ᱟᱨ ᱟᱯᱮ ᱨᱮᱱ ᱜᱤᱫᱽᱨᱟᱹ ᱵᱤᱫᱟᱹᱞ ᱜᱤᱫᱽᱨᱟᱹ ᱢᱟ ᱩᱱᱠᱩ ᱢᱟ ᱱᱚᱣᱟ ᱠᱚ ᱚᱠᱚᱭ ᱞᱟᱹᱭ ᱟᱠᱚᱣᱟ ᱡᱮ ᱵᱟᱝᱟ ᱟᱵᱚ ᱫᱚ ᱱᱚᱝᱠᱟ ᱵᱚᱱ ᱵᱚᱸᱜᱟᱜ ᱛᱟᱦᱮᱱ, ᱥᱮ ᱟᱵᱚ ᱫᱚ ᱥᱟᱱᱛᱟᱲᱟᱜ ᱵᱚᱸᱜᱟ ᱵᱩᱨᱩ ᱥᱮ ᱡᱟᱦᱟᱸ ᱟᱵᱚᱣᱟᱜ ᱡᱟᱦᱮᱨ ᱨᱮᱵᱚᱱ ᱵᱚᱸᱜᱟ ᱵᱩᱨᱩᱜᱼᱟ, ᱟᱵᱚᱣᱟᱜ ᱫᱚ ᱪᱷᱟᱹᱛᱤᱠ ᱠᱷᱚᱱ ᱫᱚ ᱵᱷᱮᱜᱟᱨ ᱜᱮ ᱛᱟᱵᱚᱱᱟ᱾ ᱛᱚ ᱩᱱᱠᱩ ᱫᱚ ᱚᱠᱚᱭ ᱞᱟᱹᱭ ᱟᱠᱚᱣᱟᱭ ᱦᱤᱡᱩᱜ ᱠᱟᱱ ᱴᱟᱭᱤᱢ ᱨᱮᱫᱚ? ᱪᱮᱫᱟᱜ ᱥᱮ ᱟᱯᱮ ᱵᱟᱲᱟᱭ ᱦᱚᱲ ᱜᱮ ᱡᱚᱠᱷᱚᱱ ᱱᱚᱣᱟ ᱡᱤᱱᱤᱥ ᱵᱟᱭ ᱪᱮᱧᱡᱽ ᱥᱟᱱᱟᱭᱮᱫ ᱯᱮᱭᱟ, ᱮᱱᱠᱷᱟᱱ ᱫᱚ ᱩᱱᱠᱩ ᱢᱟ ᱱᱚᱣᱟ ᱡᱤᱱᱤᱥ ᱴᱷᱤᱠᱟᱹ ᱜᱮ ᱵᱟᱠᱚ ᱴᱷᱤᱠᱟᱹ ᱡᱚᱝᱟ᱾ ᱮᱱᱠᱷᱟᱱ ᱩᱱᱠᱩ ᱢᱟ ᱪᱮᱧᱡᱽ ᱞᱟᱜᱟᱱ ᱜᱮ ᱵᱟᱠᱚ ᱨᱮᱵᱮᱱᱟ᱾ ᱩᱱᱠᱩ ᱢᱟ ᱱᱚᱣᱟ ᱜᱮᱠᱚ ᱢᱚᱱᱮᱭᱟ ᱡᱮ ᱵᱟᱝᱟ, ᱟᱞᱮᱭᱟᱜ ᱵᱚᱸᱜᱟ ᱵᱩᱨᱩ ᱫᱚ ᱱᱚᱣᱟ ᱜᱮ ᱠᱟᱱᱟ ᱢᱮᱱᱛᱮ᱾ ᱛᱚ ᱱᱚᱣᱟ ᱫᱚ ᱢᱟᱹᱡᱷᱤ ᱦᱟᱲᱟᱢ ᱠᱚ ᱥᱮ ᱚᱱᱟ ᱟᱹᱛᱩ ᱨᱮᱱ ᱦᱟᱯᱲᱟᱢ ᱠᱚ ᱠᱤᱪᱷᱩ ᱠᱤᱪᱷᱩ, ᱡᱚᱵᱠᱤ ᱡᱟᱦᱟᱸ ᱞᱮᱠᱟ ᱠᱚ ᱞᱟᱹᱭᱟ 25 ᱵᱚᱪᱷᱚᱨ ᱢᱟᱲᱟᱝ, ᱛᱚ 25 ᱵᱚᱪᱷᱚᱨ ᱢᱟᱲᱟᱝ ᱢᱟᱱᱮ ᱱᱤᱛᱚᱜ 40-45 ᱵᱚᱪᱷᱚᱨ ᱥᱮ 50 ᱵᱚᱪᱷᱚᱨ ᱨᱮᱱ ᱢᱟ ᱡᱟᱦᱮᱨ ᱵᱚᱸᱜᱟ ᱵᱩᱨᱩ ᱠᱚ ᱧᱮᱞ ᱟᱹᱜᱩ ᱟᱠᱟᱫ ᱜᱮᱭᱟ᱾ ᱛᱚ ᱩᱱᱠᱩ ᱫᱚ ᱱᱚᱣᱟ ᱵᱩᱡᱷᱟᱹᱣ ᱫᱚᱨᱠᱟᱨ᱾ ᱥᱮ ᱱᱤᱛᱚᱜ ᱫᱚ ᱥᱳᱥᱟᱞ ᱢᱤᱰᱤᱭᱟ ᱡᱟᱢᱟᱱᱟ ᱠᱟᱱᱟ, ᱱᱚᱣᱟ ᱫᱚ ᱜᱚᱴᱟ ᱜᱮᱯᱮ ᱧᱮᱞᱮᱫ ᱜᱮᱭᱟ ᱵᱚᱸᱜᱟ ᱵᱩᱨᱩ ᱮᱴᱟᱜ ᱦᱚᱲᱟᱜ ᱚᱠᱟ ᱞᱮᱠᱟ ᱠᱚ ᱢᱟᱱᱟᱣᱟ, ᱵᱟᱦᱟ, ᱥᱚᱦᱨᱟᱭ ᱥᱮ ᱥᱟᱠᱨᱟᱛ᱾ ᱥᱟᱠᱨᱟᱛ ᱫᱚ ᱡᱚᱵᱠᱤ ᱩᱱᱟᱹᱜ ᱵᱟᱭ ᱯᱨᱚᱪᱚᱞᱤᱛᱟ, ᱵᱟᱦᱟ, ᱥᱚᱦᱨᱟᱭ ᱥᱮ ᱢᱟᱜ ᱢᱚᱬᱮ ᱠᱚ, ᱟᱨᱦᱚᱸ ᱟᱹᱰᱤ ᱠᱤᱪᱷᱩ ᱚᱱᱠᱟ ᱵᱚᱸᱜᱟ ᱵᱩᱨᱩ ᱢᱮᱱᱟᱜ ᱠᱚᱣᱟ᱾ ᱛᱚ ᱟᱯᱮ ᱱᱚᱣᱟ ᱴᱷᱤᱠᱟᱹ ᱠᱟᱛᱮ ᱡᱩᱫᱤ ᱟᱯᱮ ᱱᱚᱣᱟ ᱵᱟᱭ ᱵᱚᱫᱚᱞ ᱥᱟᱱᱟᱭᱮᱫ ᱯᱮᱭᱟ, ᱮᱱᱠᱷᱟᱱ ᱱᱚᱣᱟ ᱵᱚᱫᱚᱞ ᱞᱟᱜᱟᱱ ᱫᱚ ᱵᱚᱭᱦᱟ ᱮᱴᱟᱜ ᱦᱚᱲ ᱫᱚ ᱵᱟᱠᱚ ᱦᱤᱡᱩᱜᱼᱟ᱾ ᱱᱚᱣᱟ ᱫᱚ ᱡᱩᱫᱤ ᱯᱮ ᱵᱚᱫᱚᱞ ᱠᱷᱟᱱ ᱟᱯᱮ ᱜᱮᱯᱮ ᱵᱚᱫᱚᱞᱟ, ᱵᱟᱠᱷᱟᱱ ᱟᱯᱮ ᱟᱹᱛᱩ ᱥᱮ ᱤᱱᱟᱹ ᱟᱯᱮ ᱟᱹᱛᱩ ᱫᱷᱟᱨᱟ ᱥᱟᱹᱦᱤ ᱠᱚᱨᱮ ᱡᱩᱫᱤ ᱠᱚ ᱵᱚᱸᱜᱟᱜ ᱠᱟᱱᱟ ᱱᱟᱦᱟᱜ, ᱟᱯᱮ ᱟᱹᱛᱩ ᱨᱮᱱᱟᱜ ᱫᱚ ᱧᱮᱞᱚᱜ ᱠᱟᱱᱟ, ᱟᱯᱮ ᱫᱷᱟᱨᱟ ᱥᱟᱹᱦᱤ ᱠᱚᱨᱮ ᱦᱚᱸ ᱡᱩᱫᱤ ᱱᱚᱝᱠᱟ ᱠᱚ ᱵᱚᱸᱜᱟᱜ ᱠᱟᱱᱟ ᱱᱟᱦᱟᱜ, ᱛᱟᱦᱚᱞᱮ ᱠᱷᱟᱱ ᱫᱚ ᱱᱚᱣᱟ ᱫᱚ ᱱᱚᱝᱠᱟ ᱜᱮ ᱪᱟᱞᱟᱣ ᱜᱚᱫᱚᱜ ᱛᱟᱯᱮᱭᱟ᱾ ᱟᱨ ᱟᱯᱮ ᱨᱮᱱ ᱜᱤᱫᱽᱨᱟᱹ ᱫᱚ ᱛᱟᱭᱚᱢ ᱵᱤᱫᱟᱹᱞ ᱛᱟᱭᱚᱢ ᱡᱩᱫᱤ ᱱᱚᱝᱠᱟᱱ ᱟᱹᱛᱩ ᱠᱚᱨᱮ ᱱᱟᱹᱭᱦᱟᱹᱨ ᱥᱟᱱᱟ ᱠᱚᱣᱟ, ᱡᱟᱦᱟᱸ ᱨᱮᱫᱚ ᱠᱷᱟᱹᱴᱤ ᱥᱟᱱᱛᱟᱲ ᱵᱚᱸᱜᱟ ᱵᱩᱨᱩ ᱯᱟᱸᱡᱟ ᱦᱚᱲ ᱢᱮᱱᱟᱜ ᱟᱠᱟᱫ ᱠᱚᱣᱟ, ᱛᱟᱦᱚᱞᱮ ᱚᱱᱮ ᱚᱱᱟ ᱠᱚᱨᱮ ᱫᱚ ᱟᱯᱮ ᱟᱹᱰᱤ ᱟᱸᱴ ᱯᱮ ᱰᱟᱢᱟᱰᱩᱞᱩᱜᱼᱟ᱾ ᱮᱱᱠᱷᱟᱱ ᱪᱮᱧᱡᱽ ᱨᱮᱱᱟᱜ ᱫᱚᱨᱠᱟᱨ ᱫᱚ ᱟᱯᱮ ᱠᱟᱱᱟ, ᱱᱟ ᱠᱤ ᱱᱚᱣᱟ ᱪᱮᱧᱡᱽ ᱞᱟᱜᱟᱱ ᱛᱮ ᱟᱯᱮ ᱵᱟᱦᱨᱮ ᱠᱷᱚᱱ ᱦᱚᱲ ᱦᱮᱡ ᱠᱟᱛᱮ ᱥᱟᱡᱮᱥᱚᱱ ᱠᱚ ᱮᱢᱟ ᱯᱮᱭᱟ᱾ ᱱᱟᱭᱠᱮ ᱵᱟᱵᱟ ᱠᱟᱱᱟᱭ ᱱᱩᱭ ᱫᱚ, ᱟᱨ ᱱᱩᱭ ᱴᱷᱮᱱ ᱠᱷᱚᱱ ᱟᱭᱟᱜ ᱩᱯᱨᱩᱢ ᱵᱚᱱ ᱵᱟᱲᱟᱭ ᱠᱟᱜ ᱞᱮᱜᱮ᱾ ᱤᱧ ᱫᱚ ᱱᱚᱣᱟ ᱟᱨᱱᱟ ᱟᱛᱳ ᱨᱮᱱ ᱱᱟᱭᱠᱮ ᱵᱟᱵᱟ ᱠᱟᱹᱱᱟᱹᱧ᱾ ᱱᱩᱭ ᱨᱚᱛᱚᱱ ᱦᱮᱢᱵᱨᱚᱢ ᱟᱨ ᱱᱩᱭ ᱢᱩᱱᱥᱤ ᱢᱟᱹᱡᱷᱤ ᱨᱮᱱ ᱱᱟᱭᱠᱮ ᱵᱟᱵᱟ ᱠᱟᱹᱱᱟᱹᱧ ᱤᱧ ᱫᱚ᱾ ᱟᱫᱚ ᱟᱞᱮ ᱢᱚᱴᱟᱢᱩᱴᱤ ᱱᱤᱭᱟᱹ ᱢᱮᱞᱟ ᱨᱮᱭᱟᱜ ᱵᱚᱭᱚᱥ ᱦᱩᱭᱱᱟ 25 ᱵᱚᱪᱷᱚᱨ᱾ 25 ᱵᱚᱪᱷᱚᱨ ᱞᱟᱦᱟᱨᱮ ᱱᱤᱭᱟᱹ ᱤᱧ ᱫᱟᱫᱩᱭ ᱠᱟᱹᱢᱤᱭᱮᱫ ᱠᱟᱱ ᱛᱟᱦᱮᱸᱫ, ᱤᱧ ᱫᱟᱫᱩ ᱠᱷᱚᱡ, ᱛᱟᱨᱯᱚᱨᱮ ᱤᱧ ᱫᱟᱫᱩ ᱡᱚᱠᱷᱚᱱᱮ ᱜᱚᱡ ᱮᱱᱟ, ᱛᱟᱨᱯᱚᱨᱮ ᱤᱧ ᱱᱤᱭᱟᱹ ᱠᱟᱹᱢᱤ ᱫᱚᱧ ᱠᱟᱹᱢᱤᱭᱮᱫᱟ᱾ ᱟᱫᱚ ᱱᱤᱭᱟᱹ ᱠᱚ ᱠᱟᱹᱢᱤ ᱫᱚ ᱩᱱ ᱦᱤᱞᱳᱜ ᱠᱷᱚᱡ ᱜᱮ ᱢᱟᱱᱮ ᱧᱮᱞ ᱟᱹᱜᱩ ᱠᱟᱜᱼᱟ, ᱟᱹᱰᱤ ᱤᱭᱟᱹ ᱠᱟᱛᱮᱫ ᱠᱚ ᱢᱮᱞᱟᱭᱮᱫ ᱠᱟᱱ ᱛᱟᱦᱮᱸᱜᱼᱟ ᱩᱱᱠᱩ ᱦᱟᱲᱟᱢ ᱦᱚᱲ ᱠᱚ, ᱫᱟᱫᱩ ᱛᱟᱠᱚ ᱠᱚ ᱟᱨ ᱠᱟᱠᱩ ᱛᱟᱠᱚ ᱠᱚ᱾ ᱡᱮᱦᱮᱛᱩ ᱱᱤᱛᱚᱜ ᱩᱱᱠᱩ ᱠᱚ ᱵᱟᱹᱱᱩᱜ ᱠᱚᱣᱟ, ᱛᱚ ᱟᱞᱮ ᱠᱚ ᱤᱭᱟᱹᱨᱮ ᱯᱟᱲᱟᱣᱱᱟ ᱱᱤᱭᱟᱹ ᱢᱮᱞᱟ ᱫᱚ, ᱟᱫᱚ ᱟᱞᱮ ᱞᱮ ᱢᱮᱞᱟᱭᱮᱫᱟ ᱱᱚᱣᱟ ᱯᱤᱞᱪᱩ ᱵᱩᱲᱦᱤ ᱯᱤᱞᱪᱩ ᱦᱟᱲᱟᱢ ᱢᱮᱞᱟ, ᱡᱟᱦᱮᱨ ᱮᱨᱟ᱾ ᱦᱟᱲᱟᱢ ᱴᱟᱜ ᱡᱟᱦᱟᱸ ᱞᱮᱠᱟᱭ ᱞᱟᱹᱭᱮᱜᱼᱟ, ᱡᱟᱦᱟᱸᱭ ᱫᱚᱭ ᱞᱟᱹᱭᱮᱫ ᱛᱟᱠᱚᱣᱟ ᱡᱮ ᱵᱟᱝᱟ ᱱᱟᱭᱠᱮ ᱠᱟᱱᱟᱭ, ᱟᱫᱚ ᱱᱩᱭ ᱢᱟ ᱠᱚᱢ ᱥᱮ ᱠᱚᱢ 40, 45, 50 ᱟᱥᱯᱟᱥ ᱵᱚᱭᱮᱥ ᱨᱤᱱᱤᱡ ᱦᱚᱲ ᱠᱟᱱᱟᱭ᱾ ᱟᱫᱚ ᱱᱩᱭ ᱢᱟᱭ ᱧᱮᱞ ᱟᱹᱜᱩ ᱟᱠᱟᱫ ᱜᱮᱭᱟ ᱜᱤᱫᱽᱨᱟᱹ ᱠᱷᱚᱱ ᱡᱮ ᱵᱟᱝᱟ ᱟᱞᱮᱨᱮᱱ ᱦᱟᱯᱲᱟᱢ ᱠᱚ ᱢᱟᱲᱟᱝ ᱫᱚ ᱡᱟᱦᱮᱨ ᱨᱮ ᱚᱠᱟ ᱞᱮᱠᱟ ᱠᱚ ᱵᱚᱸᱜᱟᱭ ᱛᱟᱦᱮᱸᱫ᱾ ᱟᱫᱚ ᱱᱩᱠᱩ ᱠᱚᱨᱮ ᱦᱚᱸ ᱛᱚ ᱪᱮᱧᱡᱽ ᱫᱚᱨᱠᱟᱨ᱾ ᱟᱫᱚ ᱱᱩᱠᱩ ᱫᱚ ᱠᱷᱟᱹᱞᱤ ᱡᱟᱦᱟᱸ ᱴᱩᱠᱩ ᱧᱮᱞᱚᱜ ᱠᱟᱱᱟ ᱡᱮ ᱵᱟᱝᱟ ᱱᱩᱠᱩ ᱫᱚ ᱤᱱᱟᱹ ᱜᱮᱠᱚ ᱵᱟᱲᱟᱭᱟ, ᱯᱤᱞᱪᱩ ᱦᱟᱲᱟᱢ ᱯᱤᱞᱪᱩ ᱵᱩᱲᱦᱤ ᱜᱮ᱾ ᱟᱫᱚ ᱥᱟᱱᱛᱟᱲᱟᱜ ᱰᱮᱯᱷᱤᱱᱮᱥᱚᱱ ᱪᱮᱫ ᱠᱟᱱᱟ ᱥᱮ ᱥᱟᱱᱛᱟᱲᱟᱜ ᱵᱚᱸᱜᱟ ᱵᱩᱨᱩ ᱚᱠᱟ ᱟᱫᱷᱟᱨ ᱛᱮ ᱦᱩᱭᱩᱜᱼᱟ, ᱚᱱᱟ ᱠᱚᱫᱚ ᱪᱮᱫ ᱦᱚᱸ ᱵᱟᱠᱚ ᱵᱟᱲᱟᱭᱟ᱾ ᱠᱷᱟᱹᱞᱤ ᱱᱩᱠᱩ ᱫᱚᱠᱚ ᱵᱟᱲᱟᱭᱟ, ᱦᱚᱸ, ᱟᱵᱚᱨᱤᱱ ᱢᱟᱱᱮ ᱯᱟᱹᱦᱤᱞ ᱦᱟᱯᱲᱟᱢ ᱨᱮᱫᱚ ᱡᱟᱦᱟᱸᱭ ᱫᱚ ᱟᱵᱚᱨᱤᱱ ᱡᱟᱦᱟᱸᱭ ᱫᱚᱵᱚᱱ ᱢᱮᱛᱟ ᱠᱚ ᱠᱟᱱᱟ, ᱡᱟᱦᱟᱸᱭ ᱫᱚᱵᱚᱱ ᱢᱮᱱ ᱫᱟᱲᱮᱭᱟᱠᱤᱱᱟ ᱡᱚᱱᱢᱚ ᱱᱟᱦᱟᱜ, ᱡᱟᱦᱟᱸᱭ ᱟᱵᱚᱨᱤᱱ ᱯᱨᱚᱛᱷᱚᱢ ᱥᱨᱤᱥᱴᱤᱠᱚᱨᱛᱟ ᱵᱚᱱ ᱢᱮᱱ ᱫᱟᱲᱮᱭᱟᱠᱤᱱᱟ, ᱩᱱᱠᱤᱱ ᱡᱟᱦᱟᱸᱭ ᱠᱟᱱᱟ ᱠᱤᱱ, ᱩᱱᱠᱤᱱ ᱫᱚ ᱯᱤᱞᱪᱩ ᱦᱟᱲᱟᱢ ᱯᱤᱞᱪᱩ ᱵᱩᱲᱦᱤ᱾ ᱤᱱᱟᱹᱜᱮ ᱯᱟᱞᱮᱱ ᱠᱚ ᱵᱟᱲᱟᱭᱟ, ᱟᱫᱚ ᱵᱟᱠᱚ ᱵᱟᱲᱟᱭᱟ᱾ ᱪᱮᱫᱟᱜ ᱥᱮ ᱱᱚᱣᱟ ᱢᱟ ᱡᱚᱛᱚ ᱦᱚᱲᱟᱜ ᱢᱚᱪᱟ ᱨᱮᱜᱮ ᱟᱸᱡᱚᱢᱚᱜ ᱠᱟᱱᱟ ᱡᱮ ᱵᱟᱝᱟ ᱥᱟᱱᱛᱟᱲ ᱞᱮᱠᱟ ᱛᱮᱫᱚ ᱱᱟᱦᱟᱜ ᱯᱤᱞᱪᱩ ᱦᱟᱲᱟᱢ ᱯᱤᱞᱪᱩ ᱵᱩᱲᱦᱤᱭᱟᱜ ᱜᱮᱠᱚ ᱞᱟᱹᱭ ᱫᱟᱲᱮᱭᱟᱜ ᱠᱟᱱᱟ᱾ ᱟᱫᱚ ᱚᱱᱠᱟ ᱮᱴᱟᱜᱟᱜ ᱢᱟ ᱵᱟᱭ ᱧᱮᱞᱚᱜ ᱠᱟᱱᱟ᱾ ᱟᱨ ᱡᱟᱦᱟᱸ ᱞᱮᱠᱟ ᱫᱚ ᱱᱩᱭ ᱫᱚ ᱟᱹᱰᱤ 50 ᱫᱷᱟᱨᱟ ᱯᱟᱹᱥᱤ ᱦᱚᱲ ᱠᱟᱱᱟᱭ᱾ ᱟᱫᱚ 25 ᱵᱚᱪᱷᱚᱨ ᱢᱟᱲᱟᱝ ᱨᱮ ᱡᱩᱫᱤ ᱱᱚᱣᱟ ᱡᱤᱱᱤᱥ ᱯᱮ ᱞᱟᱹᱜᱩ ᱟᱠᱟᱫᱼᱟ, ᱮᱱᱠᱷᱟᱱ ᱫᱚ ᱟᱢ ᱫᱚ ᱤᱱᱟᱹᱜ ᱢᱟᱢ ᱥᱮᱬᱟ ᱞᱮᱱ ᱜᱮᱭᱟ ᱡᱮ ᱵᱟᱝ ᱟᱢ ᱥᱮᱭᱟᱱ ᱞᱮᱱ ᱜᱮᱭᱟ, ᱡᱮ ᱧᱮᱞ ᱟᱠᱟᱫ ᱜᱮᱭᱟ ᱢᱟᱲᱟᱝ ᱟᱞᱮᱭᱟᱜ ᱟᱹᱛᱩ ᱨᱮ ᱚᱠᱟ ᱞᱮᱠᱟ ᱡᱟᱦᱮᱨ ᱵᱚᱸᱜᱟ ᱵᱩᱨᱩ ᱛᱟᱦᱮᱸ ᱠᱟᱱᱟ ᱢᱤᱫᱴᱮᱱ᱾ ᱟᱫᱚ ᱦᱟᱸᱜ ᱛᱮᱦᱮᱧ ᱢᱟ ᱦᱟᱸᱜ ᱡᱟᱦᱟᱸ ᱵᱟᱦᱟ ᱵᱚᱸᱜᱟ ᱠᱟᱱᱟ, ᱟᱫᱚ ᱵᱟᱦᱟ ᱵᱚᱸᱜᱟ ᱨᱮ ᱱᱩᱠᱤᱱ ᱫᱚ ᱯᱤᱞᱪᱩ ᱵᱩᱲᱦᱤ ᱯᱤᱞᱪᱩ ᱦᱟᱲᱟᱢ, ᱟᱨ ᱪᱤᱞᱤ ᱠᱚ ᱵᱚᱸᱜᱟ ᱱᱚᱰᱮ ᱯᱮ ᱵᱚᱸᱜᱟ ᱟᱠᱚ ᱠᱟᱱᱟ? ᱱᱚᱰᱮ ᱫᱚᱞᱮ ᱵᱚᱸᱜᱟ ᱟᱠᱚ ᱠᱟᱱᱟ ᱯᱨᱚᱛᱷᱚᱢ ᱫᱚ ᱯᱤᱞᱪᱩ ᱵᱩᱲᱦᱤ ᱯᱤᱞᱪᱩ ᱦᱟᱲᱟᱢ, ᱛᱟᱨᱯᱚᱨᱮ ᱡᱟᱦᱮᱨ ᱮᱨᱟ, ᱜᱚᱸᱥᱟᱭ ᱮᱨᱟ, ᱠᱟᱹᱞᱤ ᱢᱟᱭ ᱜᱚᱜᱚ, ᱟᱨ ᱥᱤᱵ, ᱯᱟᱨᱵᱚᱛᱤ, ᱨᱟᱢ, ᱞᱚᱠᱷᱚᱱ, ᱩᱱᱠᱩ ᱠᱚᱜᱮᱞᱮ ᱵᱚᱸᱜᱟ ᱟᱠᱚ ᱠᱟᱱᱟ᱾ ᱟᱭᱢᱟ ᱜᱮ ᱢᱮᱱᱟᱜ ᱠᱚᱣᱟ᱾ ᱢᱟᱱᱮ ᱥᱟᱛᱮᱱ ᱠᱚᱫᱚ ᱟᱭᱢᱟ ᱠᱚᱜᱮ ᱢᱮᱱᱟᱜ ᱠᱚᱣᱟ, ᱟᱫᱚ ᱱᱩᱠᱩ ᱫᱚ ᱟᱥᱚᱞ ᱟᱥᱚᱞ ᱠᱚ ᱠᱟᱱ ᱛᱟᱞᱮᱭᱟ ᱠᱚ ᱟᱞᱮ᱾ ᱢᱟᱱᱮ ᱱᱚᱰᱮ ᱢᱤᱫᱴᱮᱡ ᱵᱤᱫ ᱫᱷᱤᱨᱤ ᱜᱟᱡᱟᱲ ᱠᱚ ᱢᱮᱛᱟᱣᱟᱜ ᱠᱟᱱᱟ, ᱟᱹᱰᱤ ᱞᱟᱹᱴᱩ ᱞᱟᱹᱴᱩ ᱫᱷᱤᱨᱤ ᱢᱮᱱᱟᱜᱼᱟ᱾ ᱡᱟᱦᱟᱸ ᱫᱷᱤᱨᱤ ᱢᱮᱱᱟᱜᱼᱟ, ᱫᱷᱤᱨᱤ ᱰᱷᱤᱝᱠᱤ, ᱟᱨ ᱥᱤᱵᱟᱜ ᱚᱱᱟ ᱤᱭᱟᱹ ᱢᱮᱱᱟᱜᱼᱟ, ᱞᱤᱝᱜᱚ ᱢᱮᱱᱟᱜᱼᱟ, ᱚᱱᱟ ᱠᱚ ᱢᱮᱱᱟᱜ ᱛᱮ ᱚᱱᱟᱛᱮ ᱥᱤᱵ ᱟᱨ ᱯᱟᱨᱵᱚᱛᱤ ᱫᱚᱞᱮ ᱯᱩᱡᱟᱹ ᱟᱹᱠᱤᱱ ᱠᱟᱱᱟ᱾ ᱟᱫᱚ ᱟᱵᱚᱨᱮᱱ ᱦᱚᱲ ᱠᱚ ᱢᱮᱱᱟ, ᱥᱟᱱᱛᱟᱲ ᱦᱚᱲ ᱠᱚ ᱢᱮᱱᱟ, ᱟᱵᱚ ᱫᱚ ᱵᱟᱝᱢᱟ ᱢᱩᱨᱛᱤ ᱯᱩᱡᱟᱹ ᱦᱚᱲ ᱫᱚᱵᱚᱱ ᱵᱟᱝ ᱠᱟᱱᱟ᱾ ᱟᱨ ᱱᱚᱰᱮ ᱡᱟᱦᱟᱸ ᱧᱮᱞᱚᱜ ᱠᱟᱱᱟ, ᱡᱚᱛᱚ ᱜᱮ ᱢᱩᱨᱛᱤ ᱯᱮ ᱞᱮᱠᱟᱛᱮ, ᱢᱟᱱᱮ ᱢᱩᱴᱷᱟᱹᱱ ᱞᱮᱠᱟᱛᱮ ᱯᱮ ᱵᱚᱸᱜᱟ ᱵᱩᱨᱩᱭᱮᱫᱟ᱾ ᱱᱚᱣᱟ ᱞᱟᱹᱜᱤᱫ ᱪᱮᱫ ᱮᱢ ᱵᱟᱰᱟᱭᱟ ᱟᱢ? ᱟᱫᱚ ᱱᱚᱣᱟ ᱫᱚ ᱟᱞᱮ ᱫᱚ ᱥᱮᱫᱟᱭ ᱦᱟᱲᱟᱢ ᱠᱚᱠᱚ ᱠᱟᱹᱢᱤ ᱟᱹᱜᱩᱭᱮᱫᱟ, ᱯᱩᱡᱟᱹ ᱟᱹᱜᱩᱭᱮᱫᱟ, ᱟᱨ ᱠᱚ ᱢᱮᱞᱟ ᱟᱹᱜᱩ ᱟᱠᱟᱫ ᱛᱮ ᱟᱞᱮ ᱫᱚ ᱮᱫᱟᱞᱤᱧ ᱜᱤᱫᱽᱨᱟᱹ ᱫᱚ ᱱᱤᱭᱟᱹ ᱞᱮ ᱠᱟᱹᱢᱤ ᱠᱟᱱ ᱜᱮᱭᱟ ᱟᱨ ᱯᱩᱡᱟᱹᱭᱮᱫᱟ ᱩᱱᱠᱩ ᱧᱮᱞ ᱧᱮᱞ ᱛᱮ᱾ ᱟᱫᱚ ᱮᱴᱟᱜ ᱠᱚᱨᱮ ᱢᱟ ᱦᱟᱸᱜ ᱠᱚ ᱞᱟᱹᱭᱮᱫᱟ, ᱱᱤᱛᱚᱜ ᱥᱳᱥᱟᱞ ᱢᱤᱰᱤᱭᱟ ᱠᱚᱨᱮ ᱡᱟᱦᱟᱸ ᱵᱟᱰᱟᱭᱚᱜ ᱠᱟᱱ ᱜᱮᱭᱟ ᱥᱮ ᱫᱤᱥᱚᱢ ᱨᱮᱭᱟᱜ, ᱫᱮᱥ ᱫᱤᱥᱚᱢ ᱨᱮᱭᱟᱜ ᱠᱷᱚᱵᱚᱨ ᱠᱚᱵᱚᱱ ᱵᱟᱰᱟᱭᱮᱫ ᱜᱮᱭᱟ᱾ ᱟᱫᱚ ᱮᱱᱛᱮ ᱨᱮᱦᱚᱸ ᱟᱯᱮ ᱪᱮᱫ ᱯᱮ ᱞᱟᱹᱭᱟ ᱡᱮ ᱱᱤᱛᱚᱜ ᱠᱚ ᱢᱮᱱᱫᱟ ᱱᱩᱠᱩ ᱠᱚᱫᱚ ᱟᱵᱚᱨᱮᱱ ᱫᱚ ᱵᱟᱠᱚ ᱵᱟᱝ ᱠᱟᱱᱟ, ᱢᱟᱱᱮ ᱢᱩᱴᱷᱟᱹᱱ ᱯᱩᱡᱟᱹ ᱫᱚ ᱵᱟᱝ? ᱟᱫᱚ ᱟᱞᱮ ᱢᱟ ᱮᱱᱛᱮ ᱚᱱᱟ ᱠᱚᱫᱚ ᱵᱟᱞᱮ ᱟᱸᱡᱚᱢ ᱟᱠᱟᱫᱼᱟ᱾ ᱟᱫᱚ ᱟᱞᱮ ᱫᱚᱞᱮ ᱵᱟᱰᱟᱭᱟ ᱟᱵᱚᱨᱮᱱ ᱠᱟᱱ ᱜᱮᱭᱟ ᱠᱚ ᱱᱩᱠᱩ, ᱡᱚᱠᱷᱚᱱ ᱱᱩᱠᱤᱱ ᱯᱤᱞᱪᱩ ᱵᱩᱲᱦᱤ ᱯᱤᱞᱪᱩ ᱦᱟᱲᱟᱢ ᱫᱚ ᱵᱚᱞᱮ ᱟᱵᱚ ᱠᱤᱱ ᱥᱨᱤᱥᱴᱤ ᱞᱮᱫ ᱵᱚᱱᱟ, ᱡᱟᱱᱟᱢ ᱞᱮᱫ ᱵᱚᱱᱟ ᱠᱚ ᱱᱩᱠᱤᱱ ᱱᱚᱣᱟ ᱟᱵᱚ ᱤᱭᱟᱹᱨᱮ, ᱢᱟᱱᱮ ᱪᱮᱫ, ᱯᱨᱤᱛᱷᱤᱵᱤ ᱨᱮ, ᱯᱨᱤᱛᱷᱤᱵᱤ ᱨᱮᱫᱚ ᱵᱚᱞᱮ ᱟᱵᱚ ᱜᱮ ᱯᱨᱚᱛᱷᱚᱢ ᱱᱩᱠᱤᱱ ᱤᱭᱟᱹ ᱫᱚᱠᱤᱱ ᱡᱟᱱᱟᱢ ᱞᱮᱫ ᱵᱚᱱᱟ, ᱯᱤᱞᱪᱩ ᱵᱩᱲᱦᱤ ᱯᱤᱞᱪᱩ ᱦᱟᱲᱟᱢ ᱫᱚ᱾ ᱟᱫᱚ ᱚᱱᱟᱛᱮ ᱱᱚᱰᱮᱱ ᱠᱚ ᱦᱟᱲᱟᱢ ᱦᱚᱲ ᱫᱚ ᱩᱱᱠᱩ ᱠᱚ ᱨᱟᱠᱟᱵ ᱠᱮᱫ ᱠᱚᱛᱮ ᱠᱚ ᱢᱮᱞᱟᱭᱮᱫᱟ ᱩᱱᱠᱩ ᱩᱯᱚᱞᱚᱠᱠᱷᱮ᱾ ᱟᱫᱚ ᱩᱱᱠᱩ ᱧᱮᱞ ᱧᱮᱞ ᱛᱮᱜᱮ ᱟᱞᱮ ᱦᱚᱸᱞᱮ ᱪᱟᱞᱟᱜ ᱠᱟᱱᱟ᱾ ᱚᱱᱟ ᱦᱮᱸ, ᱱᱩᱠᱩ ᱠᱚᱦᱚᱸ ᱠᱚ ᱟᱵᱚᱨᱮᱱ ᱠᱟᱱ ᱜᱮᱭᱟ᱾ ᱡᱟᱦᱟᱸ ᱯᱮ ᱞᱟᱹᱭ ᱠᱮᱫᱟ ᱠᱟᱹᱞᱤ ᱠᱚ, ᱥᱤᱵ ᱠᱚ, ᱟᱨᱦᱚᱸ ᱨᱟᱢ ᱞᱚᱠᱠᱷᱚᱱ, ᱱᱩᱠᱩ ᱫᱚ ᱵᱟᱝᱢᱟ ᱫᱤᱠᱩ ᱠᱚ ᱫᱟᱹᱵᱤᱫᱟ, ᱩᱱᱠᱩ ᱫᱚᱠᱚ ᱟᱞᱮ ᱨᱮᱱ ᱠᱟᱱᱟ᱾ ᱟᱨ ᱱᱚᱰᱮ ᱟᱯᱮ ᱦᱚᱸᱯᱮ ᱯᱩᱡᱟᱹᱭᱮᱫᱟ, ᱫᱤᱠᱩᱣᱟᱜ ᱫᱚ ᱦᱩᱭᱩᱜ ᱠᱟᱱᱟ ᱦᱤᱱᱫᱩ ᱫᱷᱚᱨᱚᱢ᱾ ᱟᱨ ᱟᱵᱚ ᱫᱚ ᱦᱟᱸᱜ, ᱟᱵᱚ ᱥᱟᱱᱛᱟᱲ ᱦᱚᱲ ᱫᱚ ᱪᱮᱫ ᱫᱷᱚᱨᱚᱢ ᱢᱮᱱᱛᱮᱢ ᱵᱟᱰᱟᱭᱟ? ᱟᱵᱚ ᱫᱚ ᱱᱤᱛᱚᱜ ᱢᱟ ᱫᱷᱚᱨᱢᱚ ᱞᱤᱭᱮ ᱪᱟᱞᱟᱣ ᱞᱮᱱᱠᱷᱟᱡ ᱢᱟ ᱱᱤᱛ ᱢᱟ ᱟᱭᱢᱟ ᱜᱚᱴᱮᱡ ᱫᱷᱚᱨᱢᱚ ᱠᱟᱱᱟ᱾ ᱚᱠᱚᱭ ᱨᱟᱢ ᱫᱷᱚᱨᱢᱚ, ᱚᱠᱚᱭ ᱥᱚᱱᱟᱛᱚᱱ ᱫᱷᱚᱨᱢᱚ, ᱚᱠᱚᱭ ᱢᱟᱱᱮ ᱵᱤᱱᱫᱤᱱ ᱫᱷᱚᱨᱢᱚ, ᱚᱠᱚᱭ ᱫᱚ ᱱᱚᱣᱟ ᱥᱟᱞᱱᱟ ᱫᱷᱚᱨᱢᱚ, ᱟᱭᱢᱟ ᱫᱷᱚᱨᱢᱚ, ᱱᱤᱡᱮᱨ ᱱᱤᱡᱮᱨ ᱢᱟᱱᱮ ᱢᱟᱹᱡᱷᱤ ᱯᱟᱨᱜᱟᱱᱟ ᱫᱷᱚᱨᱢᱚ, ᱪᱮᱫ ᱠᱚᱪᱚᱝ ᱟᱭᱢᱟ ᱜᱚᱴᱮᱡ ᱫᱷᱚᱨᱢᱚ ᱢᱮᱱᱟᱜ ᱛᱟᱵᱚᱱᱟ᱾ ᱟᱫᱚ ᱟᱞᱮ ᱫᱚ ᱱᱤᱛ ᱫᱷᱟᱹᱵᱤᱡ ᱫᱚ ᱚᱱᱟ ᱯᱟᱹᱦᱤᱞ ᱟᱵᱚ ᱥᱟᱱᱛᱟᱲ ᱥᱚᱢᱟᱡᱟᱜ ᱡᱮᱴᱟ ᱫᱷᱚᱨᱢᱚ ᱦᱤᱡᱩᱜᱚᱜ ᱠᱟᱱᱟ, ᱥᱟᱱᱛᱟᱲᱟᱜ ᱫᱷᱚᱨᱢᱚ, ᱚᱱᱟ᱾ ᱱᱩᱠᱩ ᱡᱟᱦᱟᱸ ᱛᱤᱱᱟᱹᱜ ᱡᱮ ᱵᱚᱸᱜᱟ ᱵᱩᱨᱩ ᱠᱚ, ᱱᱩᱠᱩ ᱠᱚ ᱵᱚᱸᱜᱟ ᱵᱩᱨᱩ ᱟᱠᱚ ᱠᱟᱱ, ᱡᱩᱫᱤ ᱱᱩᱠᱩ ᱢᱟ ᱡᱟᱦᱟᱸ ᱞᱮᱠᱟ ᱯᱮ ᱵᱟᱲᱟᱭ ᱜᱮᱭᱟ ᱡᱮ ᱵᱟᱝᱟ ᱡᱚᱛᱚ ᱜᱮ ᱱᱩᱠᱩ ᱫᱚ ᱪᱷᱟᱹᱛᱤᱠ ᱨᱮᱱ ᱵᱚᱸᱜᱟ ᱵᱩᱨᱩ ᱠᱟᱱᱟ ᱠᱚ᱾ ᱟᱫᱚ ᱪᱷᱟᱹᱛᱤᱠ ᱦᱚᱸ ᱡᱩᱫᱤ ᱠᱚ ᱱᱩᱠᱩᱣᱟᱜ ᱱᱚᱣᱟ ᱡᱤᱱᱤᱥᱴᱟᱜ ᱠᱚ ᱧᱮᱞᱟ, ᱢᱟᱱᱮ ᱩᱱᱠᱩ ᱦᱚᱸ ᱪᱤᱱᱛᱟᱹ ᱨᱮᱠᱚ ᱯᱟᱲᱟᱜᱼᱟ, ᱢᱟᱱᱮ ᱟᱞᱮᱨᱮᱱ ᱵᱚᱸᱜᱟ ᱵᱩᱨᱩ ᱠᱚ ᱚᱠᱟ ᱰᱟᱦᱟᱨ ᱛᱮᱠᱚ ᱤᱫᱤᱭᱮᱫ ᱠᱚᱣᱟ ᱱᱩᱠᱩ ᱫᱚ᱾ ᱢᱟᱱᱮ ᱠᱟᱛᱷᱟ ᱫᱚ ᱱᱚᱣᱟ ᱠᱟᱱᱟ ᱡᱮ ᱵᱟᱝᱟ ᱡᱟᱦᱟᱸ ᱞᱮᱠᱟ ᱠᱚ ᱞᱟᱹᱭᱮᱜᱼᱟ ᱨᱟᱢ, ᱞᱚᱠᱠᱷᱚᱱ, ᱥᱤᱵ, ᱯᱟᱨᱵᱚᱛᱤ ᱥᱮ ᱠᱟᱞᱤ ᱥᱮ ᱱᱩᱠᱩ ᱠᱚ ᱞᱟᱹᱭᱮᱜᱼᱟ ᱦᱚᱱᱩᱢᱟᱱ, ᱢᱟᱱᱮ ᱱᱩᱠᱩ ᱫᱚ ᱪᱷᱟᱹᱛᱤᱠ ᱨᱤᱱ ᱡᱟᱦᱟᱸᱭ ᱵᱚᱸᱜᱟ ᱵᱩᱨᱩ ᱠᱟᱱ ᱛᱟᱠᱚᱣᱟ ᱠᱚ, ᱩᱱᱠᱩ ᱪᱷᱟᱹᱛᱤᱠ ᱦᱚᱸ ᱵᱷᱮᱜᱟᱨ ᱵᱷᱮᱜᱟᱨ ᱠᱚ ᱵᱚᱸᱜᱟ ᱟᱠᱚ ᱠᱟᱱᱟ᱾ ᱟᱫᱚ ᱱᱩᱠᱩ ᱫᱚ ᱢᱟᱱᱮ ᱚᱱᱮ ᱡᱟᱦᱮᱨ ᱥᱳᱲᱮ ᱞᱮᱠᱟ ᱜᱟᱵᱰᱩᱜ ᱥᱟᱵᱰᱩᱜ ᱪᱟᱵᱟ ᱟᱠᱟᱫ ᱠᱚᱣᱟ ᱠᱚ, ᱩᱱᱠᱩ ᱦᱚᱸ ᱢᱤᱫ ᱴᱷᱮᱱ ᱡᱟᱦᱮᱨ ᱥᱳᱲᱮ ᱞᱮᱠᱟ ᱠᱚ ᱵᱚᱸᱜᱟ ᱟᱠᱚ ᱠᱟᱱᱟ᱾ ᱟᱫᱚ ᱢᱟᱱᱮ ᱱᱩᱠᱩ ᱫᱚ ᱚᱠᱟ ᱞᱮᱠᱟ ᱫᱷᱟᱨᱟ ᱠᱚ ᱪᱮᱫᱟᱜ ᱠᱚᱣᱟ ᱟᱠᱚᱨᱮᱱ ᱦᱟᱯᱲᱟᱢ ᱠᱚ, ᱥᱮ ᱟᱠᱚᱨᱮᱱ ᱦᱟᱯᱲᱟᱢ ᱠᱚ ᱪᱮᱫ ᱢᱚᱱᱮ ᱠᱟᱛᱮ ᱠᱚ ᱵᱚᱫᱚᱞ ᱠᱮᱜᱼᱟ? ᱟᱨ ᱡᱟᱦᱟᱸ ᱞᱮᱠᱟᱭ ᱞᱟᱹᱭᱮᱫ ᱡᱮ ᱵᱟᱝᱟ ᱫᱷᱚᱨᱚᱢ, ᱫᱷᱚᱨᱚᱢ ᱢᱟ ᱟᱹᱰᱤ ᱯᱨᱚᱠᱟᱨ ᱫᱷᱚᱨᱚᱢ ᱢᱮᱱᱟᱜ ᱟᱠᱟᱫᱼᱟ᱾ ᱟᱫᱚ ᱱᱩᱠᱩ ᱫᱚ ᱢᱚᱱᱮ ᱦᱩᱭᱩᱜ ᱠᱟᱱᱟ ᱥᱟᱱᱛᱟᱲᱟᱜ ᱫᱚ ᱡᱟᱦᱟᱸ ᱴᱟᱠ ᱴᱩᱠ ᱜᱮᱠᱚ ᱟᱸᱡᱚᱢ ᱟᱠᱟᱫᱼᱟ, ᱢᱟᱱᱮ ᱢᱤᱫ ᱵᱟᱨ ᱜᱮ ᱥᱟᱱᱛᱟᱲᱟᱜ ᱫᱚᱠᱚ ᱟᱸᱡᱚᱢ ᱟᱠᱟᱫᱼᱟ, ᱟᱨ ᱤᱱᱟᱹ ᱟᱸᱡᱚᱢᱟᱜ ᱜᱮᱠᱚ ᱵᱟᱲᱟᱭᱟ᱾ ᱟᱨ ᱱᱩᱠᱩ ᱫᱚ ᱵᱟᱲᱟᱭ ᱨᱮᱱᱟᱜ ᱫᱚ ᱟᱹᱣᱨᱤ ᱠᱚ ᱪᱮᱥᱴᱟᱭᱟ ᱡᱮ ᱵᱟᱝᱟ ᱥᱟᱱᱛᱟᱲᱟᱜ ᱫᱚ ᱚᱠᱟ ᱞᱮᱠᱟᱱ ᱡᱤᱱᱤᱥ ᱠᱟᱱᱟ᱾ ᱟᱨᱮ ᱵᱚᱭᱦᱟ, ᱡᱩᱫᱤ ᱵᱟᱯᱮ ᱵᱟᱲᱟᱭᱟ, ᱟᱨ ᱡᱟᱦᱟᱸ ᱞᱮᱠᱟ ᱱᱩᱭ ᱫᱚ ᱱᱟᱭᱠᱮ ᱠᱟᱱᱟᱭ, ᱟᱫᱚ ᱱᱟᱭᱠᱮ ᱦᱩᱭ ᱠᱟᱛᱮᱫ ᱟᱨ ᱩᱱᱟᱹᱜ ᱜᱟᱹᱠᱷᱩᱲᱟᱱ ᱦᱚᱲ ᱦᱩᱭ ᱠᱟᱛᱮᱫ ᱡᱩᱫᱤ ᱟᱢ ᱱᱚᱣᱟ ᱠᱚ ᱡᱤᱱᱤᱥ ᱵᱟᱢ ᱴᱷᱤᱠᱟᱹ ᱠᱟᱜᱼᱟ, ᱮᱱᱠᱷᱟᱱ ᱟᱢᱨᱮᱱ ᱜᱤᱫᱽᱨᱟᱹ ᱢᱟ ᱢᱮᱱᱟᱜ ᱠᱚᱜᱮᱭᱟ ᱯᱟᱞᱮᱱ, ᱟᱢᱨᱮᱱ ᱜᱚᱲᱚᱢ ᱠᱚᱲᱟ ᱵᱤᱫᱟᱹᱞ ᱫᱚ ᱟᱫᱚ, ᱜᱚᱲᱚᱢ ᱠᱚᱲᱟ ᱵᱤᱫᱟᱹᱞ ᱫᱚ ᱱᱟᱦᱟᱜ ᱪᱮᱫ ᱛᱮᱫ ᱦᱚᱸ ᱵᱟᱠᱚ ᱴᱷᱤᱠᱟᱹ ᱧᱚᱜᱼᱟ᱾ ᱞᱟᱹᱭ ᱫᱚᱠᱚ ᱞᱟᱹᱭ ᱵᱟᱲᱟᱭᱟ ᱜᱚᱴᱟ ᱜᱮ ᱥᱟᱱᱛᱟᱲ ᱠᱟᱱᱟᱞᱮ, ᱟᱨ ᱥᱟᱱᱛᱟᱲᱟᱜ ᱛᱮᱫᱚ ᱪᱮᱫ ᱛᱮᱫ ᱦᱚᱸ ᱚ ᱠᱷᱚᱱᱟᱜ ᱠᱷᱚ ᱫᱷᱟᱹᱵᱤᱡ ᱪᱮᱫ ᱛᱮᱫ ᱦᱚᱸ ᱵᱟᱠᱚ ᱵᱟᱲᱟᱭᱟ᱾ ᱟᱫᱚ ᱚᱱᱮ ᱚᱱᱠᱟᱜ ᱠᱟᱱᱟ ᱡᱤᱱᱤᱥᱴᱟ᱾ ᱟᱫᱚ ᱱᱚᱣᱟ ᱠᱚᱫᱚ ᱱᱩᱠᱩ ᱠᱚᱜᱮ ᱦᱩᱱᱟᱹᱝ ᱪᱮᱫ ᱫᱚᱨᱠᱟᱨ᱾ ᱟᱫᱚ ᱱᱩᱠᱩ ᱜᱮ ᱡᱩᱫᱤ ᱠᱚ ᱦᱮᱵᱞᱟᱦᱟ, ᱟᱫᱚ ᱱᱩᱠᱩ ᱨᱮᱱ ᱜᱚᱲᱚᱢ ᱠᱚᱲᱟ ᱠᱚ ᱪᱤᱠᱟᱹ ᱠᱚ ᱞᱟᱹᱭ ᱪᱮᱫ ᱟᱠᱚᱣᱟ ᱱᱚᱣᱟ ᱡᱤᱱᱤᱥ? ᱟᱫᱚ ᱦᱟᱸᱜ ᱱᱚᱣᱟ ᱦᱟᱸᱜ ᱡᱟᱦᱟᱸᱢ ᱞᱟᱹᱭ ᱠᱮᱫᱟ, ᱥᱤᱵ ᱠᱚ, ᱩᱱᱠᱩ ᱪᱮᱫ ᱠᱚ ᱫᱷᱚᱨᱢᱚ, ᱚᱱᱟ ᱠᱚᱨᱮᱱ ᱫᱚ ᱫᱤᱠᱩ ᱠᱚᱨᱮᱱ ᱵᱚᱸᱜᱟ ᱠᱚ ᱦᱩᱭᱩᱜ ᱠᱟᱱᱟ᱾ ᱟᱵᱚᱨᱮᱱ ᱵᱚᱸᱜᱟ ᱢᱟ ᱦᱟᱸᱜ ᱠᱚ ᱦᱩᱭᱩᱜ ᱠᱟᱱᱟ ᱡᱟᱦᱟᱸ ᱡᱟᱦᱮᱨ ᱮᱨᱟ, ᱜᱚᱸᱥᱟᱭ ᱮᱨᱟ, ᱟᱨ ᱡᱟᱦᱟᱸ ᱢᱟᱨᱟᱝ ᱵᱩᱨᱩ ᱠᱚ, ᱢᱚᱬᱮ ᱠᱚ, ᱛᱩᱨᱩᱭ ᱠᱚ, ᱱᱩᱠᱩ ᱠᱚ᱾ ᱟᱨ ᱚᱸᱰᱮ ᱢᱟ ᱮᱴᱟᱜ ᱠᱚ ᱵᱚᱸᱜᱟ ᱵᱩᱨᱩ ᱦᱩᱭᱩᱜ ᱠᱟᱱᱟ᱾ ᱟᱫᱚ ᱱᱚᱜᱼᱚ ᱱᱚᱣᱟ ᱫᱤᱭᱮ ᱛᱤᱧ ᱞᱟᱹᱭᱫᱟ, ᱩᱱᱠᱩ ᱢᱟ, ᱱᱩᱠᱩ ᱠᱚ ᱟᱵᱚᱨᱮᱱ ᱠᱟᱱ ᱜᱮ, ᱡᱟᱭᱦᱳᱠ, ᱚᱠᱚᱭ ᱠᱚ ᱪᱮᱫ ᱠᱚ ᱫᱷᱚᱨᱢᱚ ᱠᱚᱠᱚ ᱞᱟᱹᱭᱫᱟ, ᱦᱟᱱᱟ ᱱᱤᱭᱟᱹ ᱫᱷᱚᱨᱢᱚ, ᱫᱷᱚᱨᱚᱢ ᱠᱳᱰ ᱵᱟᱝ ᱧᱟᱢ ᱠᱟᱱ ᱛᱮ ᱥᱮ ᱪᱮᱫ ᱛᱮ, ᱢᱟᱱᱮ ᱦᱚᱲᱟᱜ ᱪᱮᱫ ᱦᱩᱫᱤᱥ ᱦᱮᱱᱟᱜ ᱛᱟᱠᱚᱣᱟ ᱵᱟᱹᱱᱩᱜ ᱛᱟᱠᱚᱣᱟ, ᱚᱱᱟ ᱫᱚ ᱩᱱᱠᱩ ᱜᱮ ᱦᱟᱸᱜ ᱠᱚ ᱞᱟᱹᱭᱟ᱾ ᱢᱟᱱᱮ ᱢᱮᱱᱠᱷᱟᱱ ᱱᱚᱰᱮ ᱦᱟᱸᱜ ᱚᱱᱮ ᱮᱴᱟᱜ ᱫᱷᱚᱨᱚᱢ, ᱮᱴᱟᱜ ᱵᱚᱸᱜᱟ ᱨᱮᱱ, ᱩᱱᱠᱩᱣᱟᱜ ᱢᱟ ᱫᱷᱚᱨᱚᱢ ᱠᱳᱰ ᱦᱮᱱᱟᱜ ᱴᱷᱤᱠ ᱜᱮᱭᱟ, ᱩᱱᱠᱩ ᱢᱟᱠᱚ ᱦᱤᱱᱫᱩ ᱫᱷᱚᱨᱚᱢ ᱨᱮᱱ ᱠᱟᱱ, ᱟᱨ ᱱᱩᱠᱩ ᱢᱟ ᱦᱟᱸᱜ ᱠᱚ ᱟᱵᱚᱨᱮᱱ ᱠᱟᱱ᱾ ᱡᱮᱢᱚᱱ ᱵᱚᱱ ᱵᱩᱡᱷᱟᱹᱣ ᱠᱮᱭᱟ, ᱟᱵᱚ ᱢᱟ ᱦᱟᱸᱜ ᱱᱚᱰᱮ ᱦᱟᱸᱜ ᱥᱤᱵ ᱠᱚᱵᱚᱱ ᱵᱚᱸᱜᱟ ᱟᱠᱚ ᱠᱟᱱᱟ᱾ ᱫᱤᱠᱩ ᱠᱚᱫᱚ ᱵᱟᱠᱚ ᱵᱚᱸᱜᱟ ᱟᱠᱚ ᱠᱟᱱᱟ, ᱢᱟᱨᱟᱝ ᱵᱩᱨᱩ ᱠᱚ, ᱡᱟᱦᱮᱨ ᱮᱨᱟ ᱠᱚ, ᱱᱩᱠᱩ ᱠᱚᱫᱚ ᱵᱟᱠᱚ ᱵᱚᱸᱜᱟ ᱵᱩᱨᱩ ᱟᱠᱚ ᱠᱟᱱᱟ᱾ ᱩᱱᱠᱩ ᱫᱚ ᱟᱵᱚ ᱦᱚᱲ ᱨᱮᱱ ᱫᱚ ᱵᱟᱠᱚ ᱥᱮ ᱪᱮᱫ ᱞᱮᱠᱟ? ᱩᱱᱠᱩ ᱫᱚ ᱟᱵᱚᱨᱮᱱ ᱫᱚ ᱵᱟᱠᱚ ᱵᱚᱸᱜᱟ ᱵᱩᱨᱩ ᱠᱟᱱᱟ᱾ ᱩᱱᱠᱩ ᱨᱮᱱ ᱟᱵᱚ ᱵᱚᱱ ᱵᱚᱸᱜᱟ ᱵᱩᱨᱩ ᱠᱟᱱᱟ, ᱦᱮᱸ ᱥᱮ ᱪᱮᱫ? ᱟᱫᱚ ᱱᱚᱣᱟ ᱟᱢ ᱪᱮᱫ ᱞᱮᱠᱟᱢ ᱵᱟᱰᱟᱭᱟ? ᱱᱩᱠᱩ ᱠᱚ ᱩᱱᱠᱩ ᱨᱮᱱ ᱠᱟᱱ ᱜᱮᱭᱟ ᱥᱮ ᱠᱚ ᱟᱵᱚᱨᱮᱱ ᱠᱟᱱᱟ? ᱥᱮ ᱠᱚ ᱡᱚᱛᱚ ᱠᱟᱱᱟ ᱥᱮ ᱪᱮᱫ ᱞᱮᱠᱟᱢ ᱵᱟᱰᱟᱭᱟ? ᱱᱩᱱᱟᱹᱜ ᱫᱷᱟᱹᱵᱤᱡ ᱢᱟ ᱮᱱᱛᱮ ᱤᱧ ᱢᱟ ᱟᱹᱣᱨᱤᱧ ᱵᱟᱰᱟᱭᱟ, ᱟᱹᱣᱨᱤᱧ ᱪᱮᱫᱟ ᱡᱮ ᱵᱚᱞᱮ ᱱᱚᱣᱟ ᱤᱭᱟᱹ ᱨᱮᱫᱚ ᱟᱹᱣᱨᱤᱧ ᱯᱟᱲᱟᱜᱼᱟ, ᱛᱮ ᱢᱟᱱᱮ ᱵᱟᱹᱧ ᱜᱩᱱᱟᱹᱱ ᱠᱟᱱᱟ ᱱᱤᱛ ᱫᱷᱟᱹᱵᱤᱡ ᱦᱚᱸ᱾ ᱱᱚᱣᱟ ᱫᱚ ᱮᱠ ᱱᱚᱢᱵᱚᱨ᱾ ᱱᱚᱣᱟ ᱫᱚ ᱩᱱᱠᱩ ᱨᱮᱱ ᱠᱟᱱᱟ ᱠᱚ ᱥᱮ ᱟᱵᱚᱨᱮᱱ ᱠᱟᱱᱟ ᱠᱚ? ᱟᱞᱮ ᱢᱟᱞᱮ ᱜᱩᱱᱟᱹᱱᱚᱜ ᱠᱟᱱ ᱟᱵᱚᱨᱮᱱ ᱤᱭᱟᱹ ᱛᱮᱞᱮ ᱯᱩᱡᱟᱹᱭᱮᱫᱟ, ᱱᱩᱠᱩ ᱥᱤᱵ ᱵᱟᱵᱟ ᱟᱨ ᱤᱭᱟᱹ ᱫᱚ ᱱᱩᱠᱩ ᱨᱟᱢ ᱞᱚᱠᱷᱚᱱ ᱫᱚ ᱵᱚᱞᱮ ᱟᱵᱚᱨᱮᱱ ᱠᱟᱱᱟ ᱠᱚ᱾ ᱚᱱᱟ ᱤᱭᱟᱹᱛᱮ ᱨᱟᱢ ᱞᱚᱠᱷᱚᱱ ᱫᱚᱞᱮ ᱯᱩᱡᱟᱹ ᱟᱠᱚ ᱠᱟᱱᱟ᱾ ᱟᱫᱚ ᱩᱱᱠᱩ ᱢᱟᱠᱚ ᱞᱟᱹᱭᱮᱫ ᱠᱟᱱ ᱡᱟᱦᱟᱸ ᱠᱚ ᱵᱨᱟᱦᱢᱚᱱ ᱠᱟᱱᱟ, ᱛᱮᱦᱤᱧ ᱡᱩᱫᱤ ᱩᱱᱠᱩ ᱠᱚ ᱡᱩᱫᱤ ᱟᱵᱚᱨᱮᱱ ᱠᱚ ᱦᱩᱭ ᱠᱚᱜᱼᱟ, ᱛᱟᱦᱚᱞᱮ ᱛᱮᱦᱤᱧ ᱢᱟ ᱱᱚᱰᱮ ᱢᱟ ᱵᱨᱟᱦᱢᱚᱱ ᱠᱚ ᱯᱩᱡᱟᱹ ᱠᱮᱭᱟ, ᱥᱮ ᱪᱮᱫ ᱞᱮᱠᱟᱢ ᱵᱟᱲᱟᱭᱟ? ᱫᱤᱠᱩ ᱨᱮᱱ ᱫᱚ ᱡᱟᱦᱟᱸᱭ ᱦᱤᱱᱫᱩ ᱨᱮᱱ ᱠᱚ ᱞᱟᱹᱭ ᱞᱮᱠᱷᱟᱡ, ᱱᱩᱠᱩ ᱫᱚ ᱦᱟᱸᱜ ᱵᱨᱟᱦᱢᱚᱱ ᱠᱚ ᱯᱩᱡᱟᱹᱭᱟ᱾ ᱢᱩᱥᱞᱟᱹ ᱨᱮᱱ ᱠᱚ ᱦᱩᱭ ᱞᱮᱱᱠᱷᱟᱱ ᱩᱱᱠᱩ ᱫᱚ ᱤᱢᱟᱢ ᱠᱚ ᱪᱤᱞᱤ ᱠᱚ ᱦᱮᱱᱟᱜ ᱠᱚ ᱛᱟᱠᱚᱣᱟ, ᱩᱱᱠᱩ ᱠᱚ ᱯᱩᱡᱟᱹᱭᱟ᱾ ᱟᱨ ᱡᱟᱦᱟᱸ ᱥᱟᱱᱛᱟᱲ ᱨᱮᱱ, ᱟᱵᱚ ᱦᱚᱲ ᱨᱮᱱ, ᱱᱩᱠᱩ ᱫᱚ ᱦᱟᱸᱜ ᱱᱟᱭᱠᱮ ᱠᱚ ᱯᱩᱡᱟᱹᱭᱟ᱾ ᱱᱚᱣᱟ ᱫᱚ ᱱᱤᱛᱚᱜ ᱡᱮᱢᱚᱱ ᱦᱟᱸᱜ ᱤᱥᱟᱹᱭ ᱨᱮᱱ ᱠᱚ ᱦᱩᱭᱩᱜ ᱠᱷᱟᱱ ᱩᱱᱠᱩ ᱫᱚ ᱯᱷᱟᱫᱟᱨ ᱠᱚ, ᱯᱟᱥᱴᱟᱨ ᱠᱚ, ᱩᱱᱠᱩ ᱠᱚ ᱯᱩᱡᱟᱹᱭᱟ᱾ ᱟᱯᱮ ᱦᱟᱸᱜ ᱪᱮᱫ ᱞᱮᱠᱟ ᱯᱮ ᱵᱟᱰᱟᱭᱟ? ᱱᱚᱣᱟ ᱫᱚ ᱡᱮ ᱧᱮᱞᱚᱜ ᱠᱟᱱᱟ ᱡᱮᱴᱟ, ᱱᱚᱣᱟ ᱫᱚ ᱥᱮᱫᱟᱭ ᱠᱷᱚᱱ ᱟᱞᱮ ᱛᱚ ᱱᱚᱣᱟ ᱮᱫᱟᱱ ᱡᱤᱞ ᱨᱟᱠᱟᱵ ᱠᱟᱱᱟ ᱥᱮ ᱵᱟᱝ? ᱱᱚᱣᱟ ᱫᱚ ᱵᱟᱲᱟᱭᱚᱜ ᱠᱟᱱᱟ, ᱥᱳᱥᱟᱞ ᱢᱤᱰᱤᱭᱟ ᱦᱤᱥᱟᱹᱵ ᱛᱮ ᱱᱤᱛᱚᱜ ᱚᱱᱮᱠ ᱡᱟᱭᱜᱟ ᱨᱮᱜᱮ ᱧᱮᱞᱚᱜ ᱠᱟᱱᱟ ᱡᱮ ᱱᱩᱠᱩ ᱡᱮᱢᱚᱱ ᱥᱤᱵ ᱯᱟᱨᱵᱚᱛᱤ ᱥᱮ ᱱᱩᱠᱩ ᱫᱚ ᱟᱵᱚᱨᱮᱱ ᱫᱚᱠᱚ ᱵᱟᱝ ᱠᱟᱱᱟ᱾ ᱠᱤᱱᱛᱩ ᱦᱮᱸ, ᱱᱩᱠᱩ ᱫᱚ ᱟᱵᱚᱨᱮᱱ ᱠᱚ ᱵᱟᱝ ᱠᱟᱱᱟ, ᱠᱤᱱᱛᱩ ᱱᱚᱰᱮ ᱡᱮᱦᱮᱛᱩ ᱡᱩᱜᱮ ᱡᱩᱜᱽ ᱠᱚ ᱢᱮᱞᱟ ᱟᱹᱜᱩᱭᱮᱫᱟ, ᱠᱤᱱᱛᱩ ᱟᱞᱮ ᱫᱚ ᱡᱮᱴᱟ ᱟᱞᱮ ᱫᱚ ᱯᱤᱞᱪᱩ ᱦᱟᱲᱟᱢ, ᱯᱤᱞᱪᱩ ᱵᱩᱲᱦᱤ, ᱡᱟᱦᱮᱨ ᱮᱨᱟ, ᱜᱚᱸᱥᱟᱭ ᱮᱨᱟ, ᱢᱟᱨᱟᱝ ᱵᱩᱨᱩ, ᱛᱩᱨᱩᱭ ᱠᱚ, ᱟᱨᱦᱚᱸ ᱮᱢᱟᱱ ᱠᱚ ᱟᱵᱚ ᱦᱚᱲ ᱨᱮᱱ ᱵᱚᱸᱜᱟ ᱢᱮᱱᱟᱜ ᱠᱚᱣᱟ᱾ ᱛᱟᱨ ᱢᱚᱫᱽᱫᱷᱮ ᱱᱚᱰᱮ ᱫᱚ ᱱᱚᱣᱟ ᱠᱟᱨᱚᱱ ᱩᱱᱠᱩ ᱫᱚᱞᱮ ᱨᱟᱠᱟᱵ ᱟᱹᱜᱩᱭᱮᱫ ᱠᱚᱣᱟ, ᱮᱭ ᱠᱟᱨᱚᱱᱮ ᱡᱮᱦᱮᱛᱩ ᱥᱮᱫᱟᱭ ᱠᱷᱚᱱ ᱨᱟᱠᱟᱵ ᱢᱮᱱᱟᱜ ᱠᱚᱣᱟ, ᱢᱟᱱᱮ ᱱᱩᱠᱩ ᱥᱟᱶᱛᱮ ᱩᱱᱠᱩ ᱦᱚᱸᱠᱚ ᱛᱟᱦᱮᱸ ᱠᱟᱱᱛᱮ ᱚᱱᱟ ᱛᱮᱞᱮ ᱨᱟᱠᱟᱵ ᱟᱹᱜᱩᱭᱮᱫ ᱠᱚᱣᱟ᱾ ᱠᱤᱱᱛᱩ ᱟᱞᱮ ᱞᱮ ᱢᱮᱱᱫᱟ ᱱᱚᱛᱮ ᱩᱱᱠᱩ ᱵᱚᱱ ᱵᱟᱫ ᱠᱚᱣᱟ, ᱯᱟᱥᱮᱡ ᱡᱟᱦᱟᱱᱟᱜ ᱟᱵᱚ ᱚᱥᱩᱵᱤᱫᱷᱟ ᱦᱩᱭᱩᱜ ᱠᱷᱟᱡ, ᱛᱟᱦᱚᱞᱮ ᱩᱱᱠᱩ ᱥᱚᱸᱜᱮ ᱛᱮ ᱩᱱᱠᱩ ᱦᱚᱸ ᱨᱟᱠᱟᱵ ᱠᱟᱠᱚᱣᱟ᱾ ᱟᱪᱪᱷᱟ, ᱚᱱᱟ ᱠᱟᱨᱚᱱ ᱛᱮ ᱱᱚᱣᱟ ᱫᱚ ᱨᱟᱠᱟᱵ ᱦᱩᱭ ᱠᱟᱱᱟ ᱟᱨᱠᱤ ᱩᱱᱠᱩ ᱫᱚ᱾ ᱛᱤᱦᱤᱧ ᱦᱟᱸᱜ ᱱᱚᱰᱮ ᱯᱮ ᱫᱟᱹᱵᱤᱭᱮᱫᱟ, ᱛᱤᱦᱤᱧ ᱯᱮ ᱧᱮᱞᱮᱫ ᱜᱮᱭᱟ ᱜᱚᱴᱟ ᱥᱳᱥᱟᱞ ᱢᱤᱰᱤᱭᱟ ᱠᱚᱨᱮ, ᱜᱚᱴᱟ ᱫᱤᱥᱚᱢ ᱨᱮ, ᱡᱟᱦᱟᱸ ᱨᱟᱢ ᱢᱚᱱᱫᱤᱨ ᱛᱟᱦᱮᱸ ᱠᱟᱱᱟ, ᱨᱟᱢ ᱢᱚᱱᱫᱤᱨ ᱱᱤᱛᱚᱜ ᱠᱚ ᱵᱮᱱᱟᱣ ᱠᱮᱫᱟ, ᱚᱸᱰᱮ ᱫᱚ ᱡᱟᱦᱟᱸ ᱵᱟᱝᱢᱟ ᱚᱸᱰᱮ ᱢᱩᱥᱞᱟᱹᱣᱟᱜ ᱢᱚᱥᱡᱤᱫ ᱛᱟᱦᱮᱸ ᱠᱟᱱᱟ, ᱵᱟᱵᱨᱤ ᱢᱚᱥᱡᱤᱫ ᱧᱩᱛᱩᱢᱟᱱ᱾ ᱥᱮᱫᱟᱭ᱾ ᱦᱮᱸ, ᱥᱮᱫᱟᱭ ᱫᱚ ᱵᱟᱝ, ᱳᱭ ᱥᱩᱨ ᱫᱤᱱᱚᱜ ᱜᱮ ᱚᱱᱟ ᱨᱟᱹᱯᱩᱫ ᱠᱟᱛᱮ ᱨᱟᱢ ᱢᱚᱱᱫᱤᱨ ᱠᱚ ᱵᱮᱱᱟᱣ ᱠᱮᱫᱟ᱾ ᱛᱤᱦᱤᱧ ᱟᱯᱮ ᱱᱚᱰᱮ ᱱᱚᱝᱠᱟ ᱯᱮ ᱵᱚᱸᱜᱟ ᱵᱩᱨᱩᱭᱮᱫᱟ, ᱱᱚᱰᱮ ᱡᱟᱦᱮᱨ ᱠᱟᱱ ᱛᱟᱯᱮᱭᱟ ᱥᱮ ᱪᱮᱫ ᱠᱟᱱ ᱛᱟᱯᱮᱭᱟ, ᱵᱟᱹᱧ ᱵᱩᱡᱷᱟᱹᱣ ᱮᱫᱟ᱾ ᱡᱟᱦᱮᱨ ᱠᱟᱱ ᱜᱮᱭᱟ᱾ ᱡᱩᱫᱤ ᱡᱟᱦᱮᱨ ᱠᱟᱱᱟ ᱟᱨ ᱱᱚᱰᱮ ᱯᱮ ᱞᱟᱹᱭᱟ ᱥᱤᱵ ᱵᱚᱸᱜᱟ ᱦᱮᱱᱟᱭᱟ, ᱥᱤᱵ ᱵᱚᱸᱜᱟᱜ ᱠᱟᱱᱟ, ᱩᱱᱤᱭᱟᱜ ᱩᱱᱠᱩᱣᱟᱜ ᱢᱟ ᱦᱟᱸᱜ ᱯᱨᱚᱢᱟᱱ ᱦᱮᱱᱟᱜ ᱛᱟᱠᱚᱣᱟ᱾ ᱟᱯᱮ ᱯᱮ ᱞᱟᱹᱭᱫᱟ ᱡᱮᱦᱮᱛᱩ ᱱᱚᱰᱮ ᱥᱤᱵ ᱟᱜ ᱠᱟᱱᱟ, ᱠᱟᱹᱞᱤ ᱠᱚᱯᱮ ᱵᱚᱸᱜᱟ, ᱩᱱᱠᱩ ᱠᱚ ᱢᱮᱱᱟ ᱱᱚᱣᱟ ᱢᱟ ᱟᱞᱮᱭᱟᱜ ᱠᱟᱱ, ᱛᱟᱦᱚᱞᱮ ᱤᱧ ᱫᱚ ᱪᱮᱫ ᱯᱮ ᱞᱟᱹᱭᱟ? ᱩᱱᱠᱩ ᱦᱟᱸᱜ ᱱᱚᱰᱮ ᱦᱤᱥᱟᱹᱵ ᱨᱮ ᱦᱟᱱᱟ ᱨᱟᱢ ᱢᱚᱱᱫᱤᱨ ᱥᱮᱫ ᱜᱮ ᱱᱤᱭᱟᱹ ᱛᱩᱞᱚᱱᱟ ᱞᱮᱠᱷᱟᱱ ᱱᱤᱭᱟᱹ, ᱛᱚᱠᱷᱚᱱ ᱱᱩᱠᱩ ᱫᱚ ᱱᱚᱣᱟ ᱠᱚ ᱫᱚᱠᱷᱚᱞ ᱫᱟᱲᱮᱭᱟᱜᱼᱟ᱾ ᱩᱱ ᱥᱚᱢᱚᱭ ᱪᱮᱫ ᱯᱮ ᱢᱮᱱᱟ ᱟᱯᱮ? ᱫᱚᱠᱷᱚᱞ ᱛᱮ ᱡᱮᱦᱮᱛᱩ ᱱᱚᱣᱟ ᱟᱞᱮ ᱮᱨᱤᱭᱟ ᱛᱮ ᱢᱮᱱᱟᱜᱼᱟ, ᱱᱚᱣᱟ ᱛᱚ ᱩᱱᱤ ᱦᱚᱴᱟᱛ ᱫᱚ ᱵᱟᱞᱮ ᱫᱚᱠᱷᱚᱞ ᱦᱚᱪᱚ ᱠᱚᱣᱟ ᱩᱱᱠᱩ ᱫᱚ᱾ ᱡᱩᱫᱤ ᱩᱱᱠᱩ ᱡᱩᱫᱤ ᱠᱚ ᱢᱮᱱ ᱠᱚᱣᱟ ᱡᱮ ᱟᱞᱮᱨᱮᱱ ᱵᱚᱸᱜᱟ ᱠᱟᱱᱟ ᱠᱚ, ᱛᱟᱦᱚᱞᱮ ᱱᱚᱰᱮ ᱫᱚ ᱮᱱᱦᱚᱸ ᱩᱱᱠᱩ ᱫᱚ ᱪᱮᱫᱟᱜ ᱞᱮ ᱵᱚᱞᱚ ᱦᱚᱪᱚ ᱠᱚᱣᱟ ᱩᱱᱠᱩ ᱫᱚ? ᱡᱩᱫᱤ ᱟᱞᱮ ᱦᱚᱲ ᱥᱚᱢᱟᱡᱽ ᱛᱮ ᱵᱚᱨᱪᱚᱢ ᱵᱟᱞᱮ ᱯᱩᱡᱟᱹ ᱠᱚᱣᱟ ᱵᱚᱨᱪᱚᱢ, ᱛᱟᱦᱚᱸ ᱱᱚᱣᱟ ᱡᱟᱭᱜᱟ ᱫᱚ ᱵᱟᱞᱮ ᱫᱚᱠᱷᱚᱞ ᱦᱚᱪᱚ ᱠᱚᱣᱟ ᱩᱱᱠᱩ ᱫᱚ᱾ ᱵᱟᱝ, ᱚᱱᱠᱟ ᱧᱮᱞ ᱞᱮᱠᱷᱟᱡ ᱢᱟᱱᱮ ᱨᱟᱢ ᱢᱚᱱᱫᱤᱨ ᱦᱚᱸ ᱩᱱᱟᱹᱜ ᱢᱟᱨᱟᱝ ᱢᱚᱱᱫᱤᱨ ᱚᱸᱰᱮ ᱠᱚ ᱫᱚᱠᱷᱚᱞ ᱠᱮᱫ ᱜᱮᱭᱟ, ᱟᱨ ᱠᱚ, ᱮᱱᱛᱮ ᱵᱟᱵᱨᱤ ᱢᱚᱥᱡᱤᱫ ᱠᱚ ᱫᱚᱠᱷᱚᱞ ᱠᱟᱛᱮ ᱨᱟᱢ ᱢᱚᱱᱫᱤᱨ ᱠᱚ ᱵᱮᱱᱟᱣ ᱠᱮᱫᱟ᱾ ᱛᱮᱦᱮᱧ ᱚᱠᱟ ᱞᱮᱠᱟ ᱨᱮᱯᱮ ᱟᱴᱠᱟᱣ ᱱᱤᱭᱟ? ᱩᱱᱠᱩ ᱦᱟᱸᱜ ᱟᱯᱮ ᱱᱚᱰᱮ ᱵᱟᱯᱮ ᱦᱮᱡ ᱦᱚᱪᱚ ᱠᱚᱣᱟ, ᱩᱱᱠᱩ ᱠᱳᱨᱴ ᱨᱮᱠᱚ ᱪᱟᱞᱟᱣ ᱫᱟᱲᱮᱭᱟᱜᱼᱟ ᱩᱱᱠᱩ᱾ ᱦᱮᱸ᱾ ᱩᱱ ᱥᱚᱢᱚᱭ ᱟᱯᱮ ᱪᱮᱫ ᱯᱮ ᱢᱮᱱᱟ? ᱠᱳᱨᱴ ᱢᱟ ᱚᱸᱰᱮᱱᱟᱜ ᱚᱰᱟᱨ ᱦᱮᱡ ᱞᱮᱱᱠᱷᱟᱱ ᱯᱮ ᱪᱮᱫ ᱦᱚᱸ ᱵᱟᱯᱮ ᱪᱤᱠᱟ ᱫᱟᱲᱮᱭᱟᱜᱼᱟ᱾ ᱦᱮᱸ, ᱛᱚ ᱱᱤᱛᱚᱜ ᱫᱚ ᱤᱱᱟᱹ, ᱠᱟᱱᱟ, ᱦᱮᱸ᱾ ᱡᱟᱦᱮᱨ ᱜᱮ ᱵᱟᱝ ᱨᱟᱢ ᱢᱚᱱᱫᱤᱨ ᱵᱟᱝ ᱵᱮᱱᱟᱜᱼᱟ ᱛᱚ? ᱦᱮᱸ, ᱱᱚᱰᱮ ᱫᱚ ᱡᱟᱦᱮᱨ ᱜᱮ ᱱᱚᱣᱟ ᱥᱤᱵ ᱢᱚᱱᱫᱤᱨ ᱵᱟᱝ ᱵᱮᱱᱟᱜᱼᱟ ᱛᱚ? ᱚᱱᱟ ᱜᱮᱛᱚ ᱱᱤᱛ ᱫᱷᱟᱹᱨᱤᱡ ᱛᱮ ᱱᱚᱰᱮ ᱟᱞᱮ ᱟᱵᱚ ᱦᱚᱲ ᱥᱚᱢᱟᱡᱽ ᱡᱩᱫᱤ ᱱᱤᱛᱚᱜ ᱡᱳᱴ ᱵᱚᱱ ᱛᱟᱦᱮᱱ ᱠᱷᱟᱱ, ᱛᱟᱦᱚᱞᱮ ᱫᱚ ᱚᱸᱰᱮ ᱮᱴᱟᱜ ᱡᱟᱹᱛ ᱫᱚ ᱪᱮᱫᱟᱜ ᱵᱚᱱ ᱵᱚᱞᱚ ᱦᱚᱪᱚ ᱟᱠᱚᱣᱟ? ᱵᱟᱝ ᱦᱟᱸᱜ, ᱚᱱᱟ ᱵᱟᱹᱧ ᱢᱮᱱᱫᱟ᱾ ᱤᱧ ᱢᱮᱱᱫᱟ ᱪᱮᱫ, ᱚᱸᱰᱮ ᱫᱚ ᱯᱨᱚᱢᱟᱱ ᱦᱮᱱᱟᱜ ᱛᱟᱠᱚᱣᱟ ᱩᱱᱠᱩᱣᱟᱜ, ᱱᱚᱣᱟ ᱫᱚ ᱟᱞᱮᱭᱟᱜ ᱠᱟᱱᱟ᱾ ᱥᱤᱵ ᱢᱚᱱᱫᱤᱨ ᱫᱚ ᱤᱧ ᱫᱚ ᱟᱯᱮ ᱪᱮᱫ ᱯᱮ ᱢᱮᱱ ᱫᱟᱲᱮᱭᱟᱜᱼᱟ? ᱛᱟᱦᱚᱞᱮ ᱱᱤᱛᱚᱜ ᱫᱚ ᱯᱚᱨᱚᱵᱚᱨᱛᱤ ᱠᱟᱞ ᱫᱚ ᱚᱱᱟ ᱛᱚ ᱱᱤᱛᱚᱜ ᱫᱚ ᱵᱟᱝ ᱢᱮᱱᱚᱜ ᱠᱟᱱᱟ ᱡᱮ ᱡᱩᱫᱤ ᱯᱚᱨᱚᱵᱚᱨᱛᱤ ᱠᱟᱞᱨᱮ ᱱᱚᱝᱠᱟᱱ ᱜᱷᱚᱴᱚᱱᱟ ᱡᱩᱫᱤ ᱦᱩᱭᱩᱜᱼᱟ, ᱛᱟᱦᱚᱞᱮ ᱫᱚ ᱚᱱᱟ ᱫᱚ ᱮᱱᱛᱮ ᱤᱱ ᱥᱚᱢᱚᱭ ᱜᱮ ᱛᱷᱚᱲᱟ ᱜᱩᱱᱟᱹᱱ ᱪᱤᱱᱛᱟᱹ ᱦᱩᱭᱩᱜᱼᱟ ᱡᱮ ᱪᱮᱫ ᱞᱮᱠᱟ᱾ ᱤᱱ ᱥᱚᱢᱚᱭ ᱜᱩᱱᱟᱹᱱ ᱞᱮᱠᱷᱟᱱ ᱫᱚ ᱵᱟᱝ ᱦᱩᱭᱩᱜᱼᱟ ᱛᱚ᱾ ᱵᱟᱝ, ᱱᱚᱣᱟ ᱫᱚ ᱡᱟᱦᱟᱸ ᱵᱚᱱ ᱧᱮᱞ ᱮᱫᱟ, ᱧᱮᱞ ᱦᱤᱥᱟᱹᱵ ᱛᱮ ᱤᱧ ᱦᱚᱧ ᱢᱮᱱᱫᱟ᱾ ᱦᱮᱸ᱾ ᱤᱧ ᱫᱚ ᱵᱟᱹᱧ ᱢᱮᱱ ᱫᱟᱲᱮᱭᱟᱜᱼᱟ ᱩᱱᱠᱩ ᱦᱤᱡᱩᱜ ᱯᱮ ᱟᱨ ᱱᱚᱰᱮ ᱫᱚᱠᱷᱚᱞ ᱯᱮ᱾ ᱤᱧ ᱢᱮᱱᱫᱟ ᱪᱮᱫ ᱚᱸᱰᱮ ᱠᱚ ᱫᱚᱠᱷᱚᱞ ᱠᱮᱫᱟ ᱱᱚᱝᱠᱟ ᱩᱱ ᱢᱟᱨᱟᱝᱟᱜ ᱵᱟᱵᱽᱨᱤ ᱢᱚᱥᱡᱤᱫ᱾ ᱦᱮᱸ᱾ ᱢᱩᱥᱞᱟᱹ ᱫᱚ ᱡᱮᱢᱚᱱ ᱛᱮᱢᱚᱱ ᱯᱟᱣᱟᱨ ᱫᱚ ᱵᱟᱹᱱᱩᱜᱼᱟ᱾ ᱟᱵᱚ ᱢᱟ ᱢᱤᱫ ᱟᱹᱛᱩ ᱠᱷᱚᱱ ᱢᱤᱫ ᱟᱹᱛᱩ ᱨᱮᱱ ᱦᱚᱲ ᱥᱚᱸᱜᱮ ᱡᱳᱜᱟᱡᱳᱜᱽ ᱜᱮ ᱵᱟᱹᱱᱩᱜ ᱛᱟᱵᱚᱱ᱾ ᱦᱮᱸ᱾ ᱱᱚᱰᱮ ᱦᱟᱸᱜ ᱪᱤᱠᱟᱹᱛᱮ ᱟᱴᱠᱟᱜᱼᱟ? ᱟᱫᱚ ᱱᱚᱣᱟ, ᱚᱱᱟᱜᱤᱧ ᱢᱮᱱᱫᱟ, ᱦᱟᱸᱰᱮ ᱵᱟᱵᱽᱨᱤ ᱢᱚᱥᱡᱤᱫ ᱞᱮᱠᱟ ᱱᱚᱰᱮ ᱱᱚᱣᱟ ᱡᱟᱦᱮᱨ ᱛᱷᱚᱨ ᱵᱟᱝ, ᱨᱟᱢ ᱢᱚᱱᱫᱤᱨ ᱥᱮ ᱵᱟᱝ, ᱚᱱᱠᱟ ᱫᱚ ᱟᱞᱮ ᱦᱚᱸ ᱵᱟᱞᱮ ᱦᱩᱭ ᱦᱚᱪᱚᱭᱟ᱾ ᱟᱨ ᱱᱤᱛ ᱫᱷᱟᱹᱨᱤᱡ ᱟᱞᱮᱭᱟᱜ ᱜᱩᱱᱟᱹᱱ ᱵᱟᱹᱱᱩᱜᱼᱟ ᱡᱮ ᱱᱚᱰᱮ ᱫᱚ ᱡᱮ ᱚᱱᱠᱟ ᱵᱚᱞᱛᱮ ᱡᱮ ᱮᱴᱟᱜ ᱡᱟᱹᱛ ᱞᱮ ᱵᱚᱞᱚ ᱦᱚᱪᱚ ᱠᱚᱣᱟ, ᱱᱤᱛ ᱫᱷᱟᱹᱨᱤᱡ ᱚᱱᱠᱟ ᱜᱩᱱᱟᱹᱱ ᱫᱚ ᱵᱟᱹᱱᱩᱜ ᱛᱟᱞᱮᱭᱟ ᱟᱨ ᱵᱟᱞᱮ ᱵᱚᱞᱚ ᱦᱚᱪᱚ ᱠᱚᱣᱟ᱾ ᱟᱨ ᱱᱚᱰᱮ ᱚᱠᱚᱭ ᱠᱚᱯᱮ ᱵᱚᱸᱜᱟ ᱵᱩᱨᱩᱭᱟ? ᱱᱚᱰᱮᱱᱟᱜ ᱵᱚᱸᱜᱟ ᱵᱩᱨᱩ ᱨᱮ ᱟᱯᱮ ᱠᱷᱟᱹᱞᱤ ᱦᱚᱲ ᱜᱮ ᱦᱮᱱᱟᱜ ᱯᱮᱭᱟ ᱥᱮ ᱫᱤᱠᱩ ᱵᱟᱝ, ᱫᱤᱠᱩ ᱫᱚ ᱱᱚᱰᱮ ᱫᱚ ᱵᱟᱝ, ᱠᱷᱟᱹᱞᱤ ᱦᱚᱲ᱾ ᱫᱤᱠᱩ ᱫᱚ ᱵᱟᱹᱱᱩᱜ ᱠᱚᱣᱟ, ᱮᱠᱮᱱ ᱠᱷᱟᱹᱞᱤ ᱦᱚᱲ ᱜᱮ᱾ ᱢᱟᱱᱮ ᱱᱤᱛ ᱫᱷᱟᱹᱨᱤᱡ ᱛᱮ ᱱᱚᱰᱮ ᱠᱷᱟᱹᱞᱤ ᱦᱚᱲ ᱜᱮᱞᱮ ᱵᱚᱸᱜᱟ ᱵᱩᱨᱩᱭᱮᱫᱟ᱾ ᱟᱨ ᱯᱚᱨᱤᱥᱛᱷᱤᱛᱤ ᱛᱮ ᱱᱤᱛᱚᱜ ᱯᱚᱨᱚᱵᱚᱨᱛᱤ ᱠᱟᱞ ᱨᱮ ᱡᱮᱵᱷᱟᱵᱮ ᱱᱤᱛᱚᱜ ᱟᱢ ᱞᱟᱹᱭ ᱥᱟᱰᱮ ᱠᱮᱫ ᱛᱟᱵᱚᱱᱟ ᱥᱮ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱟᱵᱚ ᱦᱚᱲ ᱵᱩᱨᱩᱣᱟᱜ ᱫᱚ ᱛᱮ ᱢᱩᱨᱛᱤ ᱠᱚᱢᱟ ᱵᱟᱵᱚᱱ ᱨᱟᱠᱟᱵ ᱠᱚ᱾ ᱟᱨ ᱯᱚᱨᱚᱵᱚᱨᱛᱤ ᱠᱟᱞ ᱨᱮ ᱡᱩᱫᱤ ᱱᱚᱝᱠᱟ ᱡᱩᱫᱤ ᱴᱷᱤᱠ ᱱᱚᱝᱠᱟ ᱜᱮ ᱡᱩᱫᱤ ᱪᱟᱞᱟᱜ ᱦᱤᱡᱩᱜ ᱠᱷᱟᱱ, ᱛᱟᱦᱚᱞᱮ ᱫᱚ ᱟᱞᱮ ᱦᱚᱸ ᱱᱚᱰᱮ ᱵᱚᱱᱫᱚ ᱦᱩᱭᱩᱜ ᱛᱟᱞᱮᱭᱟ᱾ ᱛᱟᱦᱚᱞᱮ ᱫᱚ ᱥᱮᱫᱟᱭ ᱡᱮᱵᱷᱟᱵᱮ ᱪᱟᱞᱟᱜ ᱠᱟᱱᱟ, ᱥᱮᱫᱟᱭ ᱦᱟᱯᱲᱟᱢ ᱞᱮᱠᱟ ᱛᱮᱜᱮ ᱛᱟᱦᱚᱞᱮ ᱚᱱᱠᱟ ᱜᱮ ᱯᱩᱡᱟᱹ ᱟᱹᱜᱩ ᱦᱩᱭᱩᱜ ᱛᱟᱵᱚᱱᱟ᱾ ᱟᱫᱚ ᱯᱚᱨᱚᱵᱚᱨᱛᱤ ᱠᱟᱞ ᱨᱮ ᱡᱮᱦᱮᱛᱩ ᱱᱤᱛᱚᱜ ᱜᱚᱴᱟ ᱢᱟ ᱚᱱᱠᱟ ᱵᱟᱝ ᱦᱩᱭ ᱠᱟᱱ ᱛᱮ, ᱟᱫᱚ ᱱᱤᱛ ᱫᱷᱟᱹᱨᱤᱡ ᱫᱚ ᱛᱟᱦᱚᱞᱮ ᱱᱚᱝᱠᱟ ᱜᱮᱞᱮ ᱢᱩᱨᱛᱤ ᱞᱮ ᱨᱟᱠᱟᱵ ᱠᱚᱣᱟ, ᱟᱨ ᱞᱮ ᱯᱩᱡᱟᱹ ᱟᱹᱜᱩᱭᱮᱫ ᱠᱚᱣᱟ ᱮᱱᱛᱮ᱾ ᱟᱨ ᱦᱟᱱᱮ ᱦᱟᱸᱰᱮ ᱦᱟᱸᱜ ᱧᱮᱞᱚᱜ ᱠᱟᱱᱟ, ᱚᱸᱰᱮ ᱫᱚ ᱪᱤᱞᱤ ᱵᱚᱸᱜᱟ ᱢᱮᱱᱛᱮ ᱯᱮ ᱚᱸᱰᱮ ᱫᱚᱯᱮ ᱧᱩᱢ ᱠᱚᱣᱟ? ᱟᱨ ᱚᱸᱰᱮ ᱫᱚ ᱡᱟᱦᱮᱨ ᱮᱨᱟ ᱜᱚᱸᱥᱟᱭ ᱮᱨᱟ ᱢᱮᱱᱟᱜ ᱩᱱᱠᱤᱱ᱾ ᱟᱨ ᱱᱩᱠᱩ ᱦᱟᱸᱜ ᱱᱚᱰᱮ ᱠᱚ? ᱟᱨ ᱱᱩᱠᱤᱱ ᱫᱚ ᱯᱤᱞᱪᱩ ᱦᱟᱲᱟᱢ ᱯᱤᱞᱪᱩ ᱵᱩᱲᱦᱤ, ᱟᱨ ᱩᱱᱤ ᱫᱚ ᱱᱟᱭᱠᱮ ᱵᱟᱵᱟ ᱠᱟᱱ ᱛᱟᱞᱮᱭᱟ ᱚᱸᱰᱮ ᱫᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱴᱷᱤᱠ ᱜᱮᱭᱟ, ᱡᱚᱦᱟᱨ᱾ ᱴᱷᱤᱠ ᱜᱮᱭᱟ, ᱡᱟᱦᱟᱸ ᱯᱮ ᱧᱮᱞ ᱠᱮᱫ ᱛᱟᱵᱚᱱᱟ ᱱᱚᱰᱮᱱᱟᱜ ᱨᱤᱯᱳᱨᱴᱤᱝ, ᱜᱨᱟᱣᱩᱱᱰ ᱨᱤᱯᱳᱨᱴ ᱦᱩᱭᱱᱟ, ᱟᱨ ᱡᱟᱦᱟᱸ ᱱᱚᱰᱮᱱᱟᱜ ᱪᱮᱫ ᱠᱚ ᱦᱩᱭᱩᱜ ᱠᱟᱱᱟ ᱱᱚᱣᱟ ᱠᱚᱢᱮᱱᱴ ᱠᱟᱛᱮ ᱯᱮ ᱞᱟᱹᱭ ᱥᱚᱫᱚᱨ ᱛᱟᱵᱚᱱᱟ, ᱱᱚᱰᱮ ᱪᱮᱫ ᱞᱮᱠᱟ ᱠᱚ ᱵᱚᱸᱜᱟ ᱵᱩᱨᱩᱭᱮᱫᱟ, ᱴᱷᱤᱠ ᱜᱮᱭᱟ ᱥᱮ ᱵᱟᱝ ᱴᱷᱤᱠᱟ᱾ ᱢᱟ ᱥᱟᱱᱟᱢ ᱠᱚ ᱡᱚᱦᱟᱨ᱾ ᱟᱫᱚ ᱡᱟᱦᱟᱸ ᱞᱮᱠᱟ ᱱᱩᱠᱩ ᱠᱚ ᱚᱱᱟ ᱡᱤᱱᱤᱥ ᱠᱚ ᱨᱟᱠᱟᱵ ᱠᱮᱜᱼᱟ ᱢᱤᱫ ᱵᱟᱨ ᱫᱷᱟᱣ ᱱᱚᱣᱟ ᱨᱮ, ᱡᱮ ᱵᱟᱝᱟ ᱠᱚ ᱞᱟᱹᱭᱮᱜᱼᱟ ᱢᱮᱞᱟ, ᱟᱫᱚ ᱱᱩᱠᱩ ᱫᱚ ᱢᱟᱱᱮ ᱢᱤᱫᱴᱤᱡ ᱵᱟᱦᱟ ᱯᱟᱨᱟᱵᱽ ᱱᱟᱦᱟᱜ ᱡᱟᱦᱟᱸ ᱟᱵᱚ ᱥᱟᱱᱛᱟᱲᱟᱜ ᱠᱟᱱᱟ, ᱚᱱᱟ ᱦᱚᱸ ᱢᱟᱱᱮ ᱢᱤᱫᱴᱤᱡ ᱢᱮᱞᱟ ᱥᱮ ᱯᱟᱛᱟ ᱨᱩᱯ ᱛᱮᱠᱚ ᱢᱚᱱᱮ ᱟᱠᱟᱫ ᱛᱮ, ᱢᱟᱱᱮ ᱟᱠᱚ ᱠᱚ ᱢᱚᱱᱮᱭᱮᱜᱼᱟ, "ᱟᱢᱟᱫᱮᱨ ᱮᱠᱷᱟᱱᱮ ᱯᱩᱡᱟ ᱦᱚᱵᱮ ᱟᱨ ᱢᱮᱞᱟ ᱠᱚᱨᱵᱚ", ᱚᱱᱮ ᱚᱱᱟ ᱠᱚ ᱪᱮᱥᱴᱟ ᱟᱠᱟᱫᱼᱟ᱾ ᱪᱮᱫᱟᱜ ᱥᱮ ᱛᱟᱭᱚᱢ ᱥᱮᱫ ᱨᱮᱯᱮ ᱧᱮᱞ ᱵᱟᱲᱟ ᱠᱮᱫ ᱜᱮᱭᱟ, ᱚᱱᱮ ᱥᱴᱮᱥᱱᱟᱨᱤ ᱫᱚᱠᱟᱱ ᱠᱚ ᱪᱮᱫ ᱠᱚ ᱮᱢᱟᱱ ᱛᱮᱢᱟᱱ ᱞᱟᱜᱟᱣ ᱠᱟᱱᱟ᱾ ᱟᱨ ᱡᱟᱦᱮᱨ ᱨᱮ ᱡᱟᱦᱟᱸ ᱞᱮᱠᱟ ᱵᱚᱸᱜᱟ ᱵᱩᱨᱩ ᱦᱤᱥᱟᱹᱵ ᱛᱮᱢᱟ ᱵᱟᱠᱚ ᱦᱮᱡ ᱟᱠᱟᱱᱟ, ᱪᱮᱫᱟᱜ ᱥᱮ ᱵᱟᱲᱟᱭ ᱜᱮ ᱵᱟᱠᱚ ᱵᱟᱲᱟᱭᱟ ᱦᱟᱸᱜ᱾ ᱟᱨ ᱡᱟᱦᱟᱸ ᱯᱮ ᱧᱮᱞ ᱫᱟᱲᱮᱭᱟᱠᱚ ᱠᱟᱱ ᱜᱮᱭᱟ, ᱠᱩᱲᱤ ᱠᱚᱦᱚᱸ ᱢᱟᱱᱮ ᱵᱷᱳᱜᱽ ᱥᱮ ᱠᱟᱭᱨᱟ ᱠᱚ, ᱵᱷᱳᱜᱽ ᱠᱚ ᱡᱟᱦᱟᱱᱟᱜ ᱢᱚᱱᱫᱤᱨ ᱨᱮᱠᱚ ᱯᱩᱡᱟᱹᱭᱟ, ᱚᱱᱟ ᱠᱚ ᱟᱹᱜᱩ ᱠᱟᱛᱮᱫ ᱠᱚ ᱦᱤᱡᱩᱜ ᱠᱟᱱᱟ᱾ ᱟᱨ ᱢᱟᱲᱟᱝ ᱨᱮ ᱡᱮ ᱡᱟᱦᱟᱸᱭ ᱠᱩᱰᱟᱹᱢ ᱱᱟᱭᱠᱮ ᱞᱟᱹᱭ ᱞᱮᱫ ᱛᱟᱠᱚᱣᱟᱭ ᱡᱮ ᱵᱟᱝᱟ ᱯᱟᱣᱨᱟ ᱠᱚᱞᱮ ᱵᱚᱸᱜᱟ ᱠᱚᱣᱟ᱾ ᱟᱫᱚ ᱡᱟᱦᱮᱨ ᱨᱮᱫᱚ ᱚᱱᱠᱟ ᱫᱚ ᱵᱟᱵᱚ ᱵᱚᱸᱜᱟ ᱠᱚᱣᱟ ᱥᱮ, ᱥᱮ ᱢᱟᱹᱱᱥᱤᱠ ᱠᱚ ᱛᱟᱦᱮᱱ ᱠᱷᱟᱱ ᱯᱟᱞᱮᱱ ᱠᱚ ᱵᱚᱸᱜᱟ ᱠᱚᱜᱮᱭᱟ ᱱᱟᱦᱟᱜ᱾ ᱚᱱᱟ ᱥᱚᱴᱷᱤᱠ ᱛᱮᱫ ᱵᱟᱹᱧ ᱞᱟᱹᱭ ᱫᱟᱲᱮᱭᱟᱜ ᱠᱟᱱᱟ, ᱢᱟᱹᱱᱥᱤᱠ ᱛᱟᱦᱮᱱ ᱠᱷᱟᱱ ᱯᱟᱣᱨᱟ ᱠᱚ ᱵᱚᱸᱜᱟ ᱠᱚᱣᱟ ᱥᱮ ᱵᱟᱝᱟ᱾ ᱡᱟᱦᱟᱸ ᱴᱩᱠᱩ ᱡᱟᱦᱟᱸᱧ ᱧᱮᱞ ᱟᱠᱟᱫᱼᱟ ᱡᱮ ᱵᱟᱝᱟ ᱯᱟᱣᱨᱟ ᱫᱚ ᱯᱟᱞᱮᱱ ᱟᱵᱚ ᱫᱚ ᱡᱟᱦᱮᱨ ᱨᱮᱫᱚ ᱵᱟᱵᱚ ᱵᱚᱸᱜᱟ ᱠᱚᱣᱟ᱾ ᱟᱫᱚ ᱱᱩᱠᱩ ᱫᱚ ᱵᱷᱳᱜᱽ ᱟᱛᱮᱫ ᱠᱚ ᱦᱤᱡᱩᱜ ᱠᱟᱱᱟ, ᱥᱮ ᱱᱩᱠᱩ ᱢᱟ ᱢᱤᱫᱴᱤᱡ ᱢᱮᱞᱟ ᱠᱚ ᱢᱚᱱᱮ ᱟᱠᱟᱫ, ᱢᱮᱞᱟ ᱦᱤᱥᱟᱹᱵ ᱢᱟᱱᱮ ᱱᱟᱦᱟᱜ ᱠᱚ ᱥᱟᱡᱟᱣ ᱵᱟᱡᱟᱣ ᱠᱟᱛᱮᱫ ᱠᱚ ᱦᱮᱡ ᱟᱠᱟᱱ ᱛᱮ ᱱᱚᱰᱮ ᱠᱚ ᱵᱚᱸᱜᱟ ᱵᱩᱨᱩ ᱧᱚᱜ ᱛᱮ ᱟᱫᱚ ᱠᱚ ᱞᱟᱹᱭᱟ ᱡᱮ ᱵᱟᱝᱟ ᱵᱟᱦᱟᱭᱮᱱᱟᱞᱮ᱾ ᱟᱫᱚ ᱱᱩᱠᱩ ᱦᱚᱲ ᱫᱚ ᱱᱚᱣᱟ ᱥᱳᱥᱟᱞ ᱢᱤᱰᱤᱭᱟ ᱠᱚᱨᱮᱱᱟᱜ ᱧᱮᱞ ᱛᱮ ᱨᱮᱦᱚᱸ ᱵᱩᱡᱷᱟᱹᱣ ᱫᱚᱨᱠᱟᱨ᱾ ᱟᱨ ᱡᱟᱦᱟᱸ ᱱᱩᱭ ᱨᱤᱯᱳᱨᱴᱟᱨ ᱜᱚᱢᱠᱮ ᱠᱟᱱᱟᱭ ᱱᱟᱦᱟᱜ, ᱱᱩᱭ ᱠᱩᱞᱤ ᱠᱮᱫ ᱠᱚᱣᱟᱭ, ᱟᱹᱰᱤᱜᱟᱱ ᱜᱮ ᱠᱩᱞᱤ ᱠᱮᱫ ᱠᱚᱣᱟᱭ, ᱟᱹᱰᱤᱜᱟᱱ ᱥᱚᱴᱷᱤᱠ ᱵᱟᱠᱚ ᱞᱟᱹᱭ ᱫᱟᱲᱮᱭᱟᱫᱼᱟ᱾ ᱟᱫᱚ ᱡᱩᱫᱤ ᱩᱭᱦᱟᱹᱨ ᱛᱤᱭᱳᱜ ᱦᱚᱲ ᱠᱟᱱᱟ ᱠᱚ, ᱟᱠᱚ ᱛᱮᱫ ᱛᱮ ᱢᱤᱫ ᱫᱷᱟᱣ ᱠᱚ ᱩᱭᱦᱟᱹᱨᱟ, ᱱᱚᱣᱟ ᱠᱚ ᱡᱤᱱᱤᱥ ᱡᱩᱫᱤ ᱠᱩᱞᱤ ᱠᱮᱫ ᱵᱚᱱᱟᱭ, ᱯᱟᱞᱮᱱ ᱟᱵᱚᱣᱟᱜ ᱨᱮ ᱢᱮᱱᱟᱜ ᱜᱮ, ᱟᱵᱚ ᱵᱟᱵᱚ ᱴᱷᱤᱠᱟᱹ ᱡᱚᱝ ᱠᱟᱣᱱᱟ᱾ ᱟᱫᱚ ᱱᱚᱜᱼᱚ ᱱᱟ ᱠᱚ ᱡᱩᱫᱤ ᱟᱠᱚ ᱥᱚᱢᱟᱫᱷᱟᱱ ᱠᱚ ᱪᱮᱥᱴᱟᱭ ᱠᱷᱟᱱ ᱠᱚ ᱥᱚᱢᱟᱫᱷᱟᱱ ᱫᱟᱲᱮᱭᱟᱜᱼᱟ᱾ ᱟᱨ ᱵᱟᱝᱠᱷᱟᱱ ᱱᱩᱠᱩ ᱨᱮᱱ ᱜᱤᱫᱽᱨᱟᱹ ᱵᱤᱫᱟᱹᱞ ᱜᱤᱫᱽᱨᱟᱹ ᱫᱚ ᱦᱟᱸᱜ ᱞᱟᱹᱭ ᱫᱚ ᱥᱟᱱᱛᱟᱲ ᱜᱮᱠᱚ ᱞᱟᱹᱭᱚᱜᱼᱟ᱾ ᱟᱨ ᱱᱩᱠᱩ ᱜᱮ ᱡᱮ ᱡᱟᱦᱟᱸ ᱞᱮᱠᱟ ᱫᱚ ᱵᱟᱠᱚ ᱵᱟᱲᱟᱭ ᱥᱟᱹᱛᱟ, ᱮᱱᱠᱷᱟᱱ ᱫᱚ ᱩᱱᱠᱩ ᱫᱚ ᱥᱟᱱᱛᱟᱲᱟᱜ ᱛᱟᱹᱦᱩ ᱪᱮᱫ ᱛᱮᱫ ᱦᱚᱸ ᱵᱟᱠᱚ ᱴᱷᱤᱠᱟᱹ ᱫᱟᱲᱮᱭᱟᱜᱼᱟ᱾ ᱟᱫᱚ ᱱᱚᱣᱟ ᱤᱫᱤ ᱠᱟᱛᱮ ᱟᱯᱮ ᱪᱮᱫ ᱨᱟᱭ ᱯᱮ ᱫᱚᱦᱚᱭᱟ ᱡᱮ ᱵᱟᱝᱟ ᱥᱟᱱᱛᱟᱲ ᱫᱚ ᱟᱵᱚ ᱟᱹᱰᱤᱜᱟᱱ ᱡᱟᱭᱜᱟ ᱨᱮᱵᱚᱱ ᱟᱫ ᱠᱟᱱᱟ ᱥᱮ ᱵᱟᱝᱟ, ᱟᱨ ᱟᱹᱰᱤᱜᱟᱱ ᱡᱟᱭᱜᱟ ᱨᱮ ᱵᱚᱸᱜᱟ ᱵᱩᱨᱩ ᱥᱮ ᱟᱹᱰᱤ ᱠᱤᱪᱷᱩ ᱵᱚᱫᱚᱞᱚᱜ ᱠᱟᱱ ᱛᱟᱵᱚᱱᱟ ᱥᱮ ᱵᱟᱝᱟ? ᱛᱚ ᱱᱚᱣᱟ ᱤᱫᱤ ᱠᱟᱛᱮ ᱡᱟᱦᱟᱱᱟᱜ ᱜᱮᱯᱮ ᱠᱚᱢᱮᱱᱴ ᱟᱯᱮ ᱱᱤᱦᱟᱹᱛᱤ, ᱟᱨ ᱪᱮᱱᱮᱞ ᱨᱮ ᱠᱚᱱᱴᱤᱱᱤᱭᱩ ᱛᱟᱦᱮᱸ ᱞᱟᱜᱟᱱ ᱛᱮ, ᱱᱚᱝᱠᱟᱱ ᱵᱷᱤᱰᱤᱭᱳ ᱧᱮᱞ ᱞᱟᱜᱟᱱ ᱛᱮ, ᱟᱨ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱟᱨ ᱡᱩᱫᱤ ᱵᱟᱯᱮ ᱠᱩᱥᱤᱭᱟᱜ ᱠᱟᱱ ᱠᱷᱟᱱ ᱚᱱᱟ ᱢᱟ ᱞᱟᱹᱭ ᱨᱮᱭᱟᱜ ᱪᱮᱫ ᱦᱚᱸ ᱵᱟᱹᱱᱩᱜ ᱠᱟᱣᱟ᱾ ᱛᱟᱦᱚᱞᱮ ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱱᱚᱝᱠᱟ ᱜᱮᱵᱚᱱ ᱧᱟᱯᱟᱢᱟ ᱱᱟᱣᱟ ᱱᱟᱣᱟ ᱴᱚᱯᱤᱠ ᱤᱫᱤ ᱠᱟᱛᱮ ᱱᱮᱠᱥᱴ ᱵᱷᱤᱰᱤᱭᱳ ᱨᱮ᱾